ᱟᱞᱮ ᱱᱤᱛᱚᱝ ᱞᱮ ᱧᱮᱞᱮᱜᱼᱟ, ᱟᱵᱚᱣᱟᱜ ᱥᱚᱢᱟᱡᱽ ᱪᱮ ᱟᱵᱚᱣᱟᱜ ᱩᱯᱨᱩᱢ, ᱟᱵᱚ ᱡᱟᱦᱟᱸ ᱟᱹᱫᱤᱵᱟᱹᱥᱤ ᱠᱟᱱᱟ ᱵᱚ ᱢᱮᱱᱛᱮ ᱟᱵᱚᱣᱟᱜ ᱡᱟᱦᱟᱸ ᱩᱯᱨᱩᱢ ᱢᱮᱱᱟᱜᱼᱟ, ᱱᱚᱣᱟ ᱩᱯᱨᱩᱢ ᱵᱟᱹᱭ ᱵᱟᱹᱭ ᱛᱮ ᱪᱟᱵᱟᱜ ᱠᱟᱱᱟ, ᱪᱟᱵᱟᱜ ᱠᱟᱱᱟ᱾ ᱟᱹᱛᱩ ᱨᱮ ᱢᱟᱹᱡᱷᱤ ᱟᱹᱨᱤ ᱢᱟᱱᱮ ᱵᱟᱭ ᱪᱟᱹᱞᱩᱜ ᱠᱟᱱᱟ ᱵᱮᱥᱛᱮ, ᱢᱟᱹᱡᱷᱤᱭᱟᱜ ᱠᱟᱛᱷᱟ ᱦᱚᱸ ᱵᱟᱭ ᱪᱟᱹᱞᱩᱜ ᱠᱟᱱᱟ᱾ ᱛᱤᱱᱟᱹᱜ ᱜᱟᱱ ᱨᱟᱡᱽᱱᱤᱛᱤ ᱫᱚᱞᱟᱞ ᱴᱟᱣᱴᱚᱨ ᱠᱚᱣᱟᱜ ᱠᱟᱛᱷᱟ ᱛᱮ ᱟᱹᱛᱩ ᱯᱩᱨᱟᱹ ᱪᱟᱞᱟᱜ ᱠᱟᱱᱟ᱾ ᱢᱮᱱᱫᱚ ᱥᱚᱢᱟᱡᱽ ᱨᱮᱱᱟᱜ ᱠᱟᱛᱷᱟ, ᱥᱚᱢᱟᱡᱽ ᱨᱮᱱᱟᱜ ᱡᱟᱦᱟᱸ ᱱᱤᱛᱤ ᱢᱮᱱᱟᱜᱼᱟ ᱛᱟᱵᱚ, ᱚᱱᱟ ᱯᱩᱨᱟᱹ ᱦᱤᱲᱤᱧ ᱪᱟᱵᱟᱜ ᱠᱟᱱᱟ, ᱰᱷᱤᱞᱟᱹ ᱢᱤᱞᱟᱹ ᱪᱟᱵᱟᱜ ᱠᱟᱱᱟ᱾ ᱟᱨ ᱫᱩᱲᱩᱵ ᱛᱮ ᱟᱵᱚ ᱴᱚᱞᱟ ᱯᱟᱲᱟ ᱨᱮᱫᱚ ᱦᱟᱺᱰᱤ ᱵᱷᱟᱹᱴᱤ ᱨᱮᱱᱟᱜ ᱦᱟᱺᱰᱤ ᱪᱟᱵᱟᱜ ᱠᱟᱱᱟ᱾ ᱟᱞᱮ ᱞᱮ ᱧᱮᱞᱮᱜᱼᱟ, ᱚᱲᱟᱜ ᱚᱲᱟᱜ ᱨᱮ ᱦᱤᱱᱫᱩ ᱵᱚᱸᱜᱟᱭ ᱵᱚᱞᱚ ᱟᱠᱟᱱᱟ᱾ ᱟᱹᱰᱤᱜᱟᱱ ᱟᱹᱛᱩ ᱨᱮ, ᱟᱹᱛᱩ ᱟᱹᱛᱩ ᱨᱮᱱ ᱦᱚᱲ ᱠᱚ ᱠᱷᱨᱤᱥᱴᱤᱭᱟᱱ ᱪᱟᱵᱟ ᱟᱠᱟᱱᱟ᱾ ᱟᱵᱚ ᱵᱚ ᱢᱮᱱᱮᱜᱼᱟ ᱩᱱᱠᱩ ᱠᱷᱨᱤᱥᱴᱤᱭᱟᱱ ᱫᱷᱚᱨᱚᱢ ᱨᱮᱱᱟᱜ ᱠᱚ ᱢᱟᱱᱟᱣ ᱵᱟᱛᱟᱣ ᱠᱮᱜᱼᱟ ᱢᱮᱱᱛᱮ ᱥᱟᱱᱛᱟᱲ ᱠᱷᱚᱱ ᱠᱚ ᱥᱟᱦᱟᱜ ᱢᱟ᱾ ᱟᱵᱚ ᱡᱩᱫᱤ ᱦᱤᱱᱫᱩ ᱫᱷᱚᱨᱚᱢ ᱨᱮᱱᱟᱜ ᱵᱚ ᱢᱟᱱᱟᱣ ᱵᱟᱛᱟᱣᱟ, ᱟᱵᱚ ᱦᱚᱸ ᱥᱟᱱᱛᱟᱲ ᱠᱷᱚᱱ ᱠᱚ ᱥᱟᱦᱟ ᱵᱚᱱ ᱠᱷᱟᱱ ᱫᱚ᱾ ᱱᱚᱣᱟ ᱡᱟᱦᱟᱸ ᱫᱩᱯᱲᱩᱵ ᱦᱩᱭᱩᱜ ᱠᱟᱱᱟ, ᱱᱚᱣᱟ ᱫᱚᱞᱮ ᱞᱟᱹᱭᱮᱜᱼᱟ ᱢᱤᱫᱴᱟᱝ ᱪᱤᱨᱜᱟᱹᱞ ᱟᱠᱷᱲᱟ᱾ ᱪᱮᱫ ᱞᱮ ᱞᱟᱹᱭᱮᱜᱼᱟ? ᱪᱤᱨᱜᱟᱹᱞ ᱟᱠᱷᱲᱟ᱾ ᱵᱩᱡᱷᱟᱹᱣ ᱪᱮ? ᱪᱤᱨᱜᱟᱹᱞ ᱟᱠᱷᱲᱟ ᱫᱚᱯᱮ ᱵᱩᱡᱷᱟᱹᱜ ᱠᱟᱱᱟ ᱪᱮ ᱵᱟᱝᱜᱮ? ᱦᱮᱸ, ᱪᱮᱫᱚᱜ ᱟᱠᱷᱲᱟ᱾ ᱟᱞᱮ ᱠᱤᱪᱷᱤ ᱡᱟᱦᱟᱸ ᱞᱮ ᱵᱟᱲᱟᱭ ᱟᱠᱟᱫ, ᱚᱱᱟ ᱞᱮ ᱞᱟᱹᱭ ᱦᱚᱴᱚ ᱟᱯᱮᱭᱟ, ᱟᱨ ᱟᱯᱮ ᱡᱟᱦᱟᱸ ᱠᱤᱪᱷᱤ ᱯᱮ ᱵᱟᱲᱟᱭ ᱠᱟᱜᱼᱟ, ᱚᱱᱟ ᱟᱯᱮ ᱴᱷᱮᱱ ᱠᱷᱚᱱ ᱟᱞᱮ ᱪᱮᱫ ᱠᱟᱛᱮ ᱞᱮ ᱪᱟᱞᱟᱜᱼᱟ᱾ ᱦᱮᱸ ᱥᱮ? ᱢᱩᱪᱟᱹᱫ ᱱᱟᱦᱟᱜ ᱟᱞᱮ ᱦᱚᱸᱞᱮ ᱠᱩᱞᱤ ᱯᱮᱭᱟ, ᱟᱯᱮ ᱪᱮᱫ ᱠᱚᱯᱮ ᱵᱟᱲᱟᱭ ᱟᱠᱟᱫ, ᱪᱮᱫ ᱠᱚᱯᱮ ᱪᱮᱫ ᱮᱱᱟ, ᱪᱮᱫ ᱡᱟᱦᱟᱱᱟᱜ ᱚᱱᱠᱟ ᱢᱤᱫᱴᱟᱝ ᱜᱟᱯᱟᱞᱢᱟᱨᱟᱣ ᱱᱟᱦᱟᱜ ᱦᱩᱭᱩᱜᱼᱟ᱾ ᱦᱮᱸ, ᱟᱞᱚᱯᱮ ᱵᱷᱟᱹᱵᱤᱭᱟ ᱫᱚ ᱱᱩᱠᱩ ᱜᱮ ᱢᱤᱫᱴᱟᱝ ᱨᱚᱲ ᱵᱟᱲᱟ ᱠᱟᱛᱮᱫ ᱠᱚ ᱩᱴᱷᱟᱹᱜᱼᱟ᱾ ᱟᱨ ᱢᱤᱫᱴᱟᱝ ᱢᱚᱱᱮᱨᱮ ᱡᱩᱫᱤ ᱵᱷᱮᱣᱱᱟ ᱛᱟᱦᱮᱱ ᱠᱟᱱᱟ, ᱛᱚ ᱱᱩᱠᱩ ᱢᱟᱱᱮ ᱚᱠᱟ ᱱᱮᱛᱟ ᱢᱚᱱᱛᱨᱤ ᱜᱨᱩᱯ ᱯᱟᱥᱴᱟ ᱥᱮᱫ ᱠᱷᱚᱱ ᱠᱚ ᱦᱮᱡ ᱟᱠᱟᱱᱟ, ᱱᱚᱝᱠᱟ ᱢᱚᱱᱮᱨᱮ ᱵᱷᱮᱣᱱᱟ ᱟᱞᱚᱯᱮ ᱫᱚᱦᱚᱭᱟ᱾ ᱵᱩᱡᱷᱟᱹᱣ ᱪᱮ? ᱟᱞᱮ ᱫᱚ ᱚᱠᱟ ᱱᱮᱛᱟ ᱢᱚᱱᱛᱨᱤ ᱞᱟᱹᱜᱤᱫ ᱪᱮ ᱚᱠᱚᱭ ᱢᱤᱫᱴᱟᱝ ᱵᱷᱳᱴ ᱯᱨᱚᱪᱟᱨ ᱞᱟᱹᱜᱤᱫ ᱫᱚ ᱵᱟᱞᱮ ᱯᱨᱚᱪᱟᱨ ᱵᱟᱲᱟᱭᱮᱜᱼᱟ᱾ ᱟᱞᱮ ᱱᱤᱛᱚᱝ ᱞᱮ ᱧᱮᱞᱮᱜᱼᱟ, ᱟᱵᱚᱣᱟᱜ ᱥᱚᱢᱟᱡᱽ ᱪᱮ ᱟᱵᱚᱣᱟᱜ ᱩᱯᱨᱩᱢ, ᱟᱵᱚ ᱡᱟᱦᱟᱸ ᱟᱹᱫᱤᱵᱟᱹᱥᱤ ᱠᱟᱱᱟ ᱵᱚ ᱢᱮᱱᱛᱮ ᱟᱵᱚᱣᱟᱜ ᱡᱟᱦᱟᱸ ᱩᱯᱨᱩᱢ ᱢᱮᱱᱟᱜᱼᱟ, ᱱᱚᱣᱟ ᱩᱯᱨᱩᱢ ᱵᱟᱹᱭ ᱵᱟᱹᱭ ᱛᱮ ᱪᱟᱵᱟᱜ ᱠᱟᱱᱟ, ᱪᱟᱵᱟᱜ ᱠᱟᱱᱟ᱾ ᱟᱹᱛᱩ ᱨᱮ ᱢᱟᱹᱡᱷᱤ ᱟᱹᱨᱤ ᱢᱟᱱᱮ ᱵᱟᱭ ᱪᱟᱹᱞᱩᱜ ᱠᱟᱱᱟ ᱵᱮᱥᱛᱮ, ᱢᱟᱹᱡᱷᱤᱭᱟᱜ ᱠᱟᱛᱷᱟ ᱦᱚᱸ ᱵᱟᱭ ᱪᱟᱹᱞᱩᱜ ᱠᱟᱱᱟ᱾ ᱛᱤᱱᱟᱹᱜ ᱜᱟᱱ ᱨᱟᱡᱽᱱᱤᱛᱤ ᱫᱚᱞᱟᱞ ᱴᱟᱣᱴᱚᱨ ᱠᱚᱣᱟᱜ ᱠᱟᱛᱷᱟ ᱛᱮ ᱟᱹᱛᱩ ᱯᱩᱨᱟᱹ ᱪᱟᱞᱟᱜ ᱠᱟᱱᱟ᱾ ᱢᱮᱱᱫᱚ ᱥᱚᱢᱟᱡᱽ ᱨᱮᱱᱟᱜ ᱠᱟᱛᱷᱟ, ᱥᱚᱢᱟᱡᱽ ᱨᱮᱱᱟᱜ ᱡᱟᱦᱟᱸ ᱱᱤᱛᱤ ᱢᱮᱱᱟᱜᱼᱟ ᱛᱟᱵᱚ, ᱚᱱᱟ ᱯᱩᱨᱟᱹ ᱦᱤᱲᱤᱧ ᱪᱟᱵᱟᱜ ᱠᱟᱱᱟ, ᱰᱷᱤᱞᱟᱹ ᱢᱤᱞᱟᱹ ᱪᱟᱵᱟᱜ ᱠᱟᱱᱟ᱾ ᱟᱨ ᱵᱟᱹᱭ ᱵᱟᱹᱭ ᱛᱮ ᱚᱱᱟ ᱠᱚ ᱦᱤᱲᱤᱧᱮᱜᱼᱟ᱾ ᱱᱤᱛᱚᱝ ᱨᱤᱱ ᱡᱟᱦᱟᱸᱭ ᱢᱟᱱᱮ ᱵᱟᱵᱟ ᱛᱮᱠᱚ ᱢᱮᱱᱟᱜ ᱠᱚᱣᱟ, ᱱᱩᱠᱩ ᱜᱮ ᱠᱤᱪᱷᱤ ᱠᱤᱪᱷᱤ ᱠᱚ ᱵᱟᱲᱟᱭ ᱟᱠᱟᱫᱼᱟ᱾ ᱚᱱᱟ ᱵᱟᱫ ᱨᱮ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱱᱩᱠᱩ ᱴᱷᱮᱱ ᱫᱚ ᱱᱚᱣᱟ ᱠᱟᱛᱷᱟ ᱫᱚ ᱵᱟᱹᱱᱩᱜ ᱟᱠᱟᱫᱼᱟ, ᱵᱟᱠᱚ ᱵᱟᱲᱟᱭ ᱟᱠᱟᱫᱼᱟ᱾ ᱟᱨ ᱱᱩᱠᱩ ᱡᱟᱦᱟᱸ ᱛᱤᱱᱟᱹᱜ ᱠᱚ ᱫᱟᱱᱟᱝᱚᱜᱼᱟ, ᱱᱩᱠᱩ ᱡᱩᱣᱟᱹᱱ ᱠᱚ ᱡᱟᱦᱟᱸ ᱛᱤᱱᱟᱹᱜ ᱠᱚ ᱢᱟᱨᱟᱝᱚᱜᱼᱟ, ᱵᱟᱵᱟ ᱱᱩᱠᱩ ᱵᱚᱭᱚᱥ ᱠᱚ ᱦᱩᱭᱩᱜᱼᱟ, ᱤᱱ ᱜᱷᱟᱹᱲᱤᱡ ᱫᱚ ᱟᱠᱚ ᱪᱮᱫ ᱦᱚᱸ ᱵᱟᱠᱚ ᱵᱟᱲᱟᱭ ᱠᱟᱜ ᱠᱷᱟᱱ ᱪᱮᱫ ᱠᱚ ᱪᱤᱠᱟᱹᱭᱟ? ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱮᱱᱠᱷᱟᱱ ᱫᱚ ᱟᱵᱚᱣᱟᱜ ᱢᱤᱫᱴᱟᱝ ᱫᱟᱭᱤᱛᱛᱚ ᱠᱟᱱᱟ ᱪᱮ ᱵᱟᱝᱜᱮ ᱩᱱᱠᱩ ᱵᱚ ᱞᱟᱹᱭ ᱦᱚᱴᱚ ᱟᱠᱚᱣᱟ ᱟᱵᱚ ᱠᱟᱛᱷᱟ, ᱡᱟᱦᱟᱸ ᱦᱟᱯᱲᱟᱢ ᱠᱚ ᱟᱵᱚ ᱠᱚ ᱞᱟᱹᱭ ᱟᱹᱜᱩ ᱟᱠᱟᱫ ᱵᱚᱱᱟ, ᱚᱱᱟ ᱠᱟᱛᱷᱟ ᱩᱱᱠᱩ ᱵᱚ ᱞᱟᱹᱭ ᱦᱚᱴᱚ ᱟᱠᱚᱣᱟ ᱢᱮᱱᱛᱮ ᱟᱵᱚᱣᱟᱜ ᱫᱟᱭᱤᱛᱛᱚ ᱠᱟᱱᱟ ᱪᱮ ᱵᱟᱝ ᱠᱟᱱᱟ? ᱮᱱᱠᱷᱟᱱ ᱫᱚ ᱟᱵᱚ ᱡᱩᱫᱤ ᱱᱚᱝᱠᱟ ᱵᱟᱵᱚ ᱫᱩᱲᱩᱵᱼᱟ, ᱮᱱᱠᱷᱟᱱ ᱞᱟᱹᱭ ᱟᱠᱚᱣᱟ ᱵᱚ ᱚᱠᱟᱨᱮ? ᱚᱱᱟ ᱛᱮᱜᱮ ᱟᱞᱮ ᱞᱮ ᱢᱮᱱᱮᱜᱼᱟ, ᱱᱚᱣᱟ ᱪᱤᱨᱜᱟᱹᱞ ᱟᱠᱷᱲᱟ ᱦᱩᱭᱩᱜ ᱢᱟ ᱱᱚᱝᱠᱟ, ᱟᱨ ᱚᱱᱟ ᱪᱤᱨᱜᱟᱹᱞ ᱟᱠᱷᱲᱟ ᱠᱚᱨᱮ ᱩᱱᱠᱩ ᱵᱚ ᱞᱟᱹᱭ ᱟᱠᱚᱣᱟ᱾ ᱵᱩᱡᱷᱟᱹᱣᱮᱫᱼᱟ ᱯᱮ? ᱚᱱᱟᱛᱮ ᱟᱞᱮ ᱞᱮ ᱢᱮᱱᱮᱫ ᱛᱟᱦᱮᱸ ᱫᱚ, ᱦᱟᱲᱟᱢ ᱠᱚᱫᱚ ᱵᱟᱝᱠᱷᱟᱱ ᱵᱟᱝ, ᱠᱚᱲᱟ ᱠᱚᱠᱚ ᱫᱩᱲᱩᱵ ᱢᱟ᱾ ᱵᱩᱡᱷᱟᱹᱣ ᱪᱮ? ᱠᱚᱲᱟ ᱠᱚᱠᱚ ᱫᱩᱲᱩᱵ ᱢᱟ ᱟᱨ ᱟᱭᱳ ᱦᱚᱲ ᱠᱚᱠᱚ ᱫᱩᱲᱩᱵ ᱢᱟ᱾ ᱟᱭᱳ ᱦᱚᱲ ᱠᱚᱫᱚ ᱪᱮᱫᱟᱜ? ᱢᱟᱱᱮ, ᱠᱚᱲᱟ ᱦᱚᱲ ᱠᱚᱫᱚ ᱟᱞᱮ ᱞᱮ ᱧᱮᱞ ᱟᱠᱟᱫ ᱠᱚᱣᱟ ᱟᱹᱰᱤᱜᱟᱱ ᱟᱹᱛᱩ ᱨᱮ ᱫᱩᱲᱩᱵ ᱟᱠᱚ, ᱟᱸᱡᱚᱢ ᱟᱠᱚ, ᱦᱮᱸ ᱦᱩᱸᱭ ᱟᱠᱚ, ᱟᱹᱰᱤ ᱯᱩᱨᱟᱹ ᱥᱚᱢᱚᱨᱛᱷᱚᱱ ᱠᱚ ᱮᱢᱚᱜᱼᱟ, ᱥᱟᱨᱦᱟᱣ ᱢᱮᱭᱟ ᱠᱚ᱾ ᱢᱮᱱᱠᱷᱟᱱ ᱚᱸᱰᱮ ᱠᱷᱚᱱ ᱠᱚ ᱵᱮᱨᱮᱫ ᱮᱱᱠᱷᱟᱱ ᱚᱱᱟ ᱠᱟᱛᱷᱟ ᱠᱚ ᱦᱤᱲᱤᱧᱟ᱾ ᱟᱨ ᱠᱟᱹᱢᱤ ᱨᱮᱠᱚ ᱞᱟᱜᱟᱣᱟ ᱚᱠᱚᱭ? ᱟᱭᱳ ᱦᱚᱲ ᱠᱚ᱾ ᱵᱩᱡᱷᱟᱹᱣ ᱪᱮ? ᱡᱟᱦᱟᱸ ᱨᱮᱜᱮ ᱡᱩᱫᱤ ᱟᱭᱳ ᱦᱚᱲ ᱠᱚ ᱫᱩᱲᱩᱵ ᱟᱠᱟᱱᱟ, ᱟᱭᱳ ᱦᱚᱲ ᱠᱚ ᱵᱩᱡᱷᱟᱹᱣ ᱟᱠᱟᱱᱟ, ᱚᱱᱟ ᱟᱹᱛᱩ ᱥᱚᱨᱮᱥ ᱛᱮᱜᱮ ᱪᱟᱞᱟᱜ ᱠᱟᱱᱟ, ᱥᱚᱨᱮᱥ ᱛᱮᱜᱮ ᱪᱟᱞᱟᱜ ᱠᱟᱱᱟ᱾ ᱱᱤᱛᱚᱝ ᱟᱹᱰᱤᱜᱟᱱ ᱠᱚ ᱵᱩᱡᱷᱟᱹᱣ ᱤᱫᱤ ᱠᱮᱜᱼᱟ᱾ ᱱᱤᱛᱚᱝ ᱢᱟᱲᱟᱝ ᱫᱚ, 15 ᱵᱚᱨᱥᱚ ᱢᱟᱲᱟᱝ ᱨᱮᱫᱚ, ᱢᱟᱱᱮ, ᱟᱵᱚ ᱵᱟᱡᱟᱨ ᱦᱟᱡᱟᱨ ᱠᱚᱨᱮ ᱦᱚᱲ ᱦᱚᱸ ᱠᱟᱪᱟ ᱫᱷᱩᱛᱤ ᱦᱚᱸᱠᱚ ᱞᱟᱡᱟᱜ ᱠᱟᱱ ᱛᱟᱦᱮᱸᱫ, ᱵᱟᱲᱟᱭᱟᱯᱮ ᱪᱮ ᱵᱟᱝ? ᱢᱟᱱᱮ, ᱥᱟᱱᱛᱟᱲ ᱢᱮᱱᱛᱮ ᱞᱟᱹᱭᱚᱜ ᱦᱚᱸᱠᱚ ᱞᱟᱡᱟᱜ ᱠᱟᱱ ᱛᱟᱦᱮᱸᱫ᱾ ᱟᱹᱫᱤᱵᱟᱹᱥᱤ ᱠᱟᱱᱟᱞᱮ ᱢᱮᱱᱛᱮ ᱢᱤᱫᱴᱟᱝ ᱵᱚᱨᱚ ᱦᱚᱸᱠᱚ ᱵᱚᱨᱚᱜ ᱠᱟᱱ ᱛᱟᱦᱮᱸᱫ ᱚᱯᱷᱤᱥ ᱠᱚᱨᱮ, ᱦᱮᱸ ᱪᱮ ᱵᱟᱝ? ᱢᱮᱱᱠᱷᱟᱱ ᱱᱤᱛᱚᱝ ᱪᱮᱠᱟ ᱟᱠᱟᱱᱟ? ᱱᱤᱛᱚᱝ ᱫᱚ ᱢᱤᱫᱴᱟᱝ ᱜᱚᱨᱵᱚ ᱠᱚ ᱵᱩᱡᱷᱟᱹᱣᱮᱫᱼᱟ᱾ ᱢᱟᱱᱮ, ᱱᱚᱣᱟ ᱡᱮ ᱜᱚᱨᱵᱚ ᱠᱚ ᱵᱩᱡᱷᱟᱹᱣᱮᱫᱼᱟ ᱦᱚᱲ, ᱚᱠᱟ ᱞᱮᱠᱟᱨᱮ ᱱᱚᱣᱟ ᱪᱤᱱᱛᱟᱹ ᱫᱷᱟᱨᱟ ᱦᱮᱡ ᱮᱱᱟ ᱦᱚᱲ ᱴᱷᱮᱱ? ᱱᱚᱜᱼᱚᱭ ᱡᱮ ᱢᱤᱫᱴᱟᱝ ᱜᱚᱴᱟ ᱯᱟᱲᱟ ᱯᱨᱚᱪᱟᱨ ᱯᱨᱚᱥᱟᱨ ᱪᱟᱹᱞᱩᱭᱮᱱᱟ, ᱟᱨ ᱢᱟᱱᱮ ᱯᱨᱚᱪᱟᱨ ᱯᱨᱚᱥᱟᱨ ᱪᱟᱹᱞᱩᱭᱮᱱᱟ, ᱟᱠᱚ ᱠᱚ ᱵᱩᱡᱷᱟᱹᱣ ᱧᱟᱢ ᱠᱮᱜᱼᱟ ᱟᱞᱮᱭᱟᱜ ᱡᱟᱦᱟᱸ ᱯᱚᱨᱚᱢᱯᱚᱨᱟ ᱠᱟᱱᱟ, ᱱᱚᱣᱟ ᱫᱚ ᱟᱹᱰᱤ ᱩᱱᱱᱚᱛ ᱢᱟᱱᱚ ᱨᱮᱱᱟᱜ ᱯᱚᱨᱚᱢᱯᱚᱨᱟ ᱠᱟᱱᱟ᱾ ᱟᱨ ᱟᱹᱰᱤᱜᱟᱱ ᱢᱟᱱᱮ ᱵᱳᱭᱜᱟᱱᱤᱠ ᱠᱚ, ᱥᱟᱭᱮᱱᱴᱤᱯᱷᱤᱠ, ᱢᱟᱱᱮ ᱟᱹᱰᱤᱜᱟᱱ ᱢᱟᱨᱟᱝ ᱢᱟᱨᱟᱝ ᱦᱚᱲ ᱠᱚ, ᱧᱩᱛᱩᱢᱟᱱ ᱦᱚᱲ ᱠᱚ, ᱵᱩᱡᱷᱟᱹᱣ ᱪᱮ, ᱩᱱᱠᱩ ᱠᱚᱦᱚᱸ ᱠᱚ ᱞᱟᱹᱭᱮᱜᱼᱟ ᱫᱚ, ᱢᱟᱱᱮ ᱟᱹᱫᱤᱵᱟᱹᱥᱤ ᱡᱟᱦᱟᱸ ᱱᱤᱛᱤ ᱱᱤᱭᱚᱢ ᱛᱮ ᱪᱟᱞᱟᱜ ᱠᱟᱱᱟ, ᱡᱟᱦᱟᱸ ᱟᱹᱨᱤ ᱛᱮ ᱪᱟᱞᱟᱜ ᱠᱟᱱᱟᱭ, ᱚᱱᱟ ᱟᱹᱨᱤ ᱜᱮ ᱫᱩᱱᱤᱭᱟᱹ ᱨᱮᱱᱟᱜ ᱥᱚᱨᱮᱥ ᱟᱹᱨᱤ ᱠᱟᱱᱟ᱾ ᱩᱱᱠᱩ ᱠᱚ ᱢᱮᱱᱮᱜᱼᱟ, ᱢᱟᱨᱟᱝ ᱢᱟᱨᱟᱝ ᱢᱟᱱᱮ ᱤᱭᱟᱹ ᱠᱚ, ᱩᱱᱠᱩ ᱪᱤᱞᱤ ᱠᱚ ᱢᱮᱛᱟ ᱠᱚᱣᱟ, ᱨᱟᱡᱽᱱᱤᱛᱤᱡᱽᱧᱚ ᱠᱚᱠᱚ ᱞᱟᱹᱭᱮᱜᱼᱟ, ᱵᱩᱡᱷᱟᱹᱣ ᱪᱮ, ᱩᱱᱠᱩ ᱠᱚ ᱞᱟᱹᱭᱮᱜᱼᱟ᱾ ᱮᱱᱠᱷᱟᱱ ᱫᱚ ᱚᱱᱟᱛᱮ ᱱᱤᱛᱚᱝ ᱫᱚ ᱡᱟᱦᱟᱸ ᱦᱚᱲ ᱠᱚ ᱵᱟᱲᱟᱭ ᱠᱮᱜᱼᱟ ᱵᱟᱹᱭ ᱵᱟᱹᱭ ᱛᱮ, ᱟᱞᱮ ᱢᱤᱫᱴᱟᱝ ᱟᱹᱫᱤᱵᱟᱹᱥᱤ ᱠᱟᱱᱟᱞᱮ, ᱟᱞᱮᱭᱟᱜ ᱢᱤᱫᱴᱟᱝ ᱥᱚᱛᱚᱱᱛᱨᱚ ᱩᱯᱨᱩᱢ ᱢᱮᱱᱟᱜᱼᱟ, ᱟᱨ ᱱᱚᱣᱟ ᱩᱯᱨᱩᱢ ᱤᱫᱤ ᱠᱟᱛᱮᱫ ᱢᱟᱱᱮ ᱟᱞᱮ ᱫᱚᱞᱮ ᱜᱚᱨᱵᱚ ᱫᱚᱨᱠᱟᱨ ᱠᱟᱱᱟ᱾ ᱟᱫᱚ ᱡᱟᱠ ᱜᱮ, ᱢᱟᱱᱮ ᱫᱩᱲᱩᱵ ᱛᱮ ᱵᱟᱯᱮ ᱟᱹᱲᱤᱥᱚᱜ ᱠᱟᱱᱟ ᱛᱚ? ᱪᱮᱠᱟᱛᱮ ᱮᱱᱟᱝ ᱱᱤᱢᱳ ᱵᱟᱹᱵᱩᱭ ᱢᱮᱱᱮᱫ ᱛᱟᱦᱮᱸ ᱫᱚ, ᱢᱟᱱᱮ ᱫᱩᱲᱩᱵ ᱛᱮ ᱫᱤᱥᱚᱢ ᱪᱟᱞᱟᱜ ᱠᱟᱱᱟ, ᱦᱮᱸ ᱪᱮ ᱵᱟᱝ? ᱟᱨ ᱫᱩᱲᱩᱵ ᱛᱮ ᱟᱵᱚ ᱴᱚᱞᱟ ᱯᱟᱲᱟ ᱨᱮᱫᱚ ᱦᱟᱺᱰᱤ ᱵᱷᱟᱹᱴᱤ ᱨᱮᱱᱟᱜ ᱦᱟᱺᱰᱤ ᱪᱟᱵᱟᱜ ᱠᱟᱱᱟ, ᱦᱮᱸ ᱪᱮ ᱵᱟᱝ? ᱪᱟᱵᱟᱜ ᱠᱟᱱᱟ ᱥᱮ ᱵᱟᱝ? ᱦᱟᱺᱰᱤ ᱵᱷᱟᱹᱴᱤ ᱨᱮ ᱫᱩᱲᱩᱵ ᱮᱱᱠᱷᱟᱱ ᱦᱟᱺᱰᱤ ᱰᱮᱠᱪᱤ ᱠᱷᱟᱹᱞᱤᱭᱮᱱᱟ᱾ ᱦᱮᱸ, ᱠᱤᱱᱛᱩ ᱫᱩᱲᱩᱵ ᱛᱮ ᱱᱚᱰᱮ ᱫᱤᱥᱚᱢ ᱪᱟᱞᱟᱜ ᱠᱟᱱᱟ, ᱱᱚᱣᱟ ᱫᱚ ᱵᱟᱠᱚ ᱵᱟᱰᱟᱭ ᱟᱠᱟᱫ ᱦᱚᱲ᱾ ᱮᱱᱠᱷᱟᱱ ᱫᱚ ᱟᱵᱚ ᱪᱮᱫ ᱵᱚ ᱢᱮᱱᱮᱜᱼᱟ? ᱫᱩᱲᱩᱵ ᱛᱮ ᱴᱚᱞᱟ ᱵᱮᱥ ᱛᱮᱵᱚ ᱪᱟᱹᱞᱩᱭᱟ᱾ ᱪᱮᱫ ᱵᱚ ᱢᱮᱱᱮᱜᱼᱟ? ᱵᱮᱥ ᱛᱮᱵᱚ ᱪᱟᱹᱞᱩᱭᱟ᱾ ᱪᱮᱫ ᱞᱮᱠᱟᱨᱮ? ᱟᱵᱚ ᱱᱩᱠᱩ ᱠᱷᱨᱤᱥᱴᱤᱭᱟᱱ ᱦᱚᱲ ᱠᱚ ᱧᱮᱞ ᱠᱚᱯᱮ, ᱟᱯᱮ ᱱᱚᱣᱟ ᱴᱚᱞᱟ ᱯᱟᱲᱟ ᱠᱚᱨᱮ ᱠᱚ ᱛᱟᱦᱮᱸ ᱠᱚᱜ ᱜᱮᱭᱟ, ᱦᱮᱸ ᱥᱮ? ᱩᱱᱠᱩ ᱧᱮᱞ ᱠᱚᱯᱮ, ᱨᱳᱵᱵᱟᱨ ᱠᱮ ᱨᱳᱵᱵᱟᱨ ᱠᱚ ᱫᱩᱲᱩᱵ ᱠᱟᱱᱟ ᱪᱮ ᱵᱟᱝ? ᱪᱮᱫ ᱠᱚ ᱪᱟᱨᱪᱟᱭᱮᱜᱼᱟ ᱚᱸᱰᱮ? ᱵᱟᱵᱚ ᱵᱟᱲᱟᱭ ᱠᱟᱜᱼᱟ᱾ ᱤᱧᱤᱧ ᱞᱟᱹᱭ ᱟᱯᱮ ᱠᱟᱱᱟ, ᱩᱱᱠᱩ ᱟᱠᱚ ᱚᱠᱟ ᱞᱮᱠᱟ ᱟᱠᱚᱣᱟᱜ ᱢᱟᱱᱮ ᱵᱮᱥ ᱨᱮᱠᱚ ᱛᱟᱦᱮᱱᱟ, ᱟᱠᱚ ᱪᱮᱛᱟᱱ ᱨᱮ ᱪᱮᱫ ᱟᱱᱟᱴ ᱦᱮᱡ ᱮᱱᱟ, ᱟᱠᱚ ᱵᱷᱤᱛᱤᱨ ᱠᱷᱚᱱ ᱚᱠᱚᱭ ᱨᱩᱣᱟᱹᱭᱮᱱᱟ, ᱦᱟᱹᱥᱩᱭᱮᱱᱟᱭ, ᱪᱮ ᱟᱠᱚ ᱵᱷᱤᱛᱤᱨ ᱨᱮ ᱟᱨ ᱪᱮᱫ ᱪᱮᱫ ᱥᱚᱢᱚᱥᱥᱟ ᱦᱮᱡ ᱮᱱᱟ, ᱚᱱᱟ ᱥᱟᱱᱟᱢᱟᱜ ᱚᱸᱰᱮ ᱠᱚ ᱪᱟᱨᱪᱟᱭᱮᱜᱼᱟ᱾ ᱟᱨ ᱚᱱᱟ ᱪᱟᱨᱪᱟ ᱠᱟᱛᱮᱫ ᱚᱱᱟ ᱥᱚᱢᱟᱫᱷᱟᱱ ᱚᱠᱟ ᱞᱮᱠᱟ ᱚᱰᱚᱠᱚᱜᱼᱟ, ᱚᱱᱟ ᱠᱚ ᱯᱟᱱᱛᱮᱭᱮᱜᱼᱟ, ᱚᱱᱟ ᱦᱚᱨ ᱛᱮᱠᱚ ᱪᱟᱞᱟᱜ ᱠᱟᱱᱟ᱾ ᱨᱳᱵᱵᱟᱨ ᱠᱮ ᱨᱳᱵᱵᱟᱨ ᱠᱚ ᱫᱩᱲᱩᱵ ᱠᱟᱱᱟ᱾ ᱟᱨ ᱟᱠᱚ ᱫᱷᱚᱨᱚᱢ ᱨᱮᱱᱟᱜ ᱠᱟᱛᱷᱟ ᱦᱚᱸᱠᱚ ᱪᱟᱨᱪᱟᱭᱮᱜᱼᱟ, ᱟᱵᱚ ᱫᱷᱚᱨᱚᱢ ᱨᱮᱱᱟᱜ ᱱᱤᱛᱤ ᱱᱤᱭᱚᱢ ᱱᱚᱝᱠᱟ ᱢᱮᱱᱟᱜᱼᱟ, ᱱᱚᱝᱠᱟ ᱢᱟᱱᱟᱣ ᱵᱟᱛᱟᱣ ᱠᱟᱛᱮ ᱟᱵᱚ ᱵᱚ ᱪᱟᱞᱟᱜᱼᱟ᱾ ᱪᱟᱨᱪᱟᱭᱮᱜᱼᱟ ᱠᱚ ᱪᱮ ᱵᱟᱝᱜᱮ? ᱪᱟᱨᱪᱟᱭᱮᱜᱼᱟ ᱠᱚ᱾ ᱚᱱᱠᱟᱜᱮ ᱢᱩᱥᱞᱤᱢ ᱦᱚᱲ ᱠᱚ ᱧᱮᱞ ᱠᱚᱯᱮ, ᱩᱱᱠᱩ ᱥᱩᱠᱩᱨᱵᱟᱨ ᱠᱮ ᱥᱩᱠᱩᱨᱵᱟᱨ ᱠᱚ ᱪᱟᱨᱪᱟᱭᱮᱜᱼᱟ᱾ ᱟᱠᱚ ᱫᱷᱚᱨᱚᱢ ᱨᱮᱱᱟᱜ ᱠᱟᱛᱷᱟ, ᱫᱷᱚᱨᱚᱢ ᱪᱮᱛᱟᱱ ᱨᱮ ᱟᱸᱪ ᱦᱤᱡᱩᱜ ᱠᱟᱱ ᱨᱮᱱᱟᱜ ᱠᱟᱛᱷᱟ, ᱪᱮ ᱟᱠᱚᱣᱟᱜ ᱵᱚᱸᱜᱟ ᱵᱩᱨᱩ ᱨᱮᱱᱟᱜ ᱠᱟᱛᱷᱟ, ᱪᱮ ᱟᱨ ᱮᱢᱟᱱ ᱛᱮᱢᱟᱱ ᱨᱮᱱᱟᱜ ᱠᱟᱛᱷᱟ ᱟᱠᱚ ᱠᱚ ᱪᱟᱨᱪᱟᱭᱮᱜᱼᱟ᱾ ᱥᱩᱠᱩᱨᱵᱟᱨ ᱠᱮ ᱥᱩᱠᱩᱨᱵᱟᱨ ᱟᱠᱚ ᱢᱚᱥᱡᱤᱫ ᱨᱮᱠᱚ ᱡᱟᱣᱨᱟᱜ ᱠᱟᱱᱟ ᱪᱮ ᱵᱟᱝ? ᱡᱟᱣᱨᱟᱜ ᱠᱟᱱᱟ ᱠᱚ᱾ ᱮᱱᱠᱷᱟᱱ ᱟᱵᱚ ᱥᱟᱱᱛᱟᱲ ᱫᱚ ᱛᱤᱥ ᱵᱚ ᱫᱩᱲᱩᱵ ᱠᱟᱱᱟ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱫᱷᱚᱨᱚᱢ ᱞᱟᱹᱜᱤᱫ? ᱵᱟᱵᱚ ᱫᱩᱲᱩᱵ ᱠᱟᱱᱟ᱾ ᱢᱤᱫ ᱥᱮᱨᱢᱟ ᱨᱮ ᱢᱤᱫ ᱫᱷᱟᱣ ᱵᱟᱵᱚ ᱫᱩᱲᱩᱵ ᱠᱟᱱᱟ᱾ ᱡᱩᱫᱤ ᱟᱵᱚ ᱵᱟᱵᱚ ᱫᱩᱲᱩᱵᱼᱟ, ᱮᱱᱠᱷᱟᱱ ᱟᱵᱚᱣᱟᱜ ᱟᱹᱨᱤᱪᱟᱹᱞᱤ ᱠᱷᱚᱛᱚᱢᱚᱜᱼᱟ ᱪᱮ ᱵᱟᱝᱜᱮ? ᱵᱟᱹᱭ ᱵᱟᱹᱭ ᱛᱮ ᱠᱷᱚᱛᱚᱢᱚᱜᱼᱟ, ᱵᱟᱹᱭ ᱵᱟᱹᱭ ᱛᱮ ᱪᱟᱵᱟᱜᱼᱟ᱾ ᱛᱟᱨᱟ ᱠᱚ ᱠᱷᱨᱤᱥᱴᱤᱭᱟᱱ ᱪᱟᱵᱟᱜᱼᱟ, ᱛᱟᱨᱟ ᱦᱤᱱᱫᱩ ᱥᱮᱫ ᱠᱚ ᱥᱚᱲᱚᱵᱚᱞᱚ ᱪᱟᱵᱟᱜᱼᱟ, ᱟᱨ ᱛᱟᱨᱟ ᱚᱠᱟ ᱥᱮᱫ ᱠᱚ ᱪᱟᱞᱟᱜᱼᱟ, ᱵᱩᱡᱷᱟᱹᱣ ᱪᱮ? ᱱᱤᱛᱚᱝ ᱱᱚᱣᱟ ᱵᱟᱝ ᱫᱩᱲᱩᱵ ᱤᱫᱤ ᱠᱟᱛᱮᱫ ᱟᱞᱮ ᱞᱮ ᱧᱮᱞᱮᱜᱼᱟ, ᱚᱲᱟᱜ ᱚᱲᱟᱜ ᱨᱮ ᱦᱤᱱᱫᱩ ᱵᱚᱸᱜᱟᱭ ᱵᱚᱞᱚ ᱟᱠᱟᱱᱟ᱾ ᱟᱹᱰᱤᱜᱟᱱ ᱟᱹᱛᱩ ᱨᱮ, ᱟᱹᱛᱩ ᱟᱹᱛᱩ ᱨᱮᱱ ᱦᱚᱲ ᱠᱚ ᱠᱷᱨᱤᱥᱴᱤᱭᱟᱱ ᱪᱟᱵᱟ ᱟᱠᱟᱱᱟ᱾ ᱟᱵᱚ ᱵᱟᱵᱚ ᱪᱟᱨᱪᱟᱭᱟ, ᱵᱟᱵᱚ ᱫᱩᱲᱩᱵᱼᱟ, ᱱᱚᱣᱟ ᱞᱟᱹᱜᱤᱫ ᱜᱮ ᱦᱚᱲ ᱠᱚ ᱦᱟᱱᱛᱮ ᱱᱟᱛᱮᱜ ᱠᱟᱱᱟ ᱛᱟᱵᱚ᱾ ᱟᱵᱚᱣᱟᱜ ᱢᱟᱹᱡᱷᱤ ᱟᱹᱨᱤ ᱠᱚ ᱴᱚᱞᱟ ᱨᱮ ᱵᱟᱭ ᱪᱟᱹᱞᱩᱜ ᱠᱟᱱᱟ ᱴᱷᱤᱠ ᱛᱮ᱾ ᱵᱩᱡᱷᱟᱹᱣ ᱪᱮ? ᱚᱱᱟᱛᱮ ᱟᱞᱮ ᱞᱮ ᱢᱮᱱᱮᱜᱼᱟ, ᱠᱚᱢ ᱥᱮ ᱠᱚᱢ ᱟᱵᱚᱣᱟᱜ ᱥᱚᱢᱟᱡᱽ ᱤᱫᱤ ᱠᱟᱛᱮᱫ, ᱢᱟᱱᱮ ᱟᱵᱚᱣᱟᱜ ᱡᱟᱹᱛᱤ ᱤᱫᱤ ᱠᱟᱛᱮᱫ, ᱫᱷᱚᱨᱚᱢ ᱤᱫᱤ ᱠᱟᱛᱮᱫ, ᱟᱵᱚᱨᱮᱱ ᱜᱤᱫᱟᱹᱨ ᱚᱠᱟ ᱞᱮᱠᱟ ᱠᱚ ᱚᱞᱚᱜ ᱯᱟᱲᱦᱟᱜᱼᱟ, ᱚᱱᱟ ᱤᱫᱤ ᱠᱟᱛᱮᱫ ᱢᱤᱫ ᱪᱟᱸᱫᱚ ᱨᱮ ᱢᱤᱫ ᱫᱷᱟᱣ ᱫᱩᱲᱩᱵ ᱫᱚ ᱫᱚᱨᱠᱟᱨ ᱠᱟᱱᱟ᱾ ᱫᱚᱨᱠᱟᱨ ᱠᱟᱱᱟ ᱪᱮ ᱵᱟᱝᱜᱮ? ᱟᱠᱚ 8 ᱫᱤᱱ ᱨᱮ ᱢᱤᱫ ᱫᱷᱟᱣ ᱠᱚ ᱫᱩᱲᱩᱵ ᱠᱟᱱᱟ᱾ ᱚᱠᱚᱭ ᱠᱷᱨᱤᱥᱴᱤᱭᱟᱱ ᱦᱚᱲ ᱧᱮᱞ ᱠᱚᱯᱮ, ᱟᱠᱚᱭᱤᱡ ᱜᱤᱫᱟᱹᱨ ᱡᱩᱫᱤ ᱵᱟᱠᱚ ᱟᱰᱢᱤᱥᱚᱱ ᱫᱟᱲᱮᱭᱟᱭ ᱠᱟᱱᱟ, ᱩᱱᱤ ᱡᱚᱛᱚ ᱦᱚᱲ ᱛᱮ ᱜᱚᱲᱚ ᱮᱢ ᱠᱟᱛᱮ ᱠᱚ ᱟᱰᱢᱤᱥᱚᱱᱮ ᱠᱟᱱᱟ᱾ ᱚᱠᱚᱭ ᱡᱩᱫᱤ ᱢᱤᱫ ᱦᱚᱲ ᱛᱟᱠᱚᱭ ᱨᱩᱣᱟᱹᱜ ᱠᱟᱱᱟ, ᱮᱱᱠᱷᱟᱱ ᱡᱚᱛᱚ ᱦᱚᱲ ᱯᱩᱭᱥᱟᱹ ᱠᱟᱞᱮᱠᱥᱚᱱ ᱠᱟᱛᱮ ᱠᱚ ᱮᱢᱟᱭ ᱠᱟᱱᱟ ᱪᱮ ᱵᱟᱝ? ᱮᱢᱟᱭ ᱠᱟᱱᱟ ᱠᱚ᱾ ᱮᱱᱠᱷᱟᱱ ᱟᱵᱚ ᱵᱷᱤᱛᱤᱨ ᱨᱮ ᱚᱱᱠᱟ ᱜᱚᱯᱚᱲᱚ ᱜᱚᱯᱚᱲᱚ ᱜᱮ ᱵᱟᱹᱱᱩᱜᱼᱟ᱾ ᱮᱱᱠᱷᱟᱱ ᱫᱚ ᱪᱮᱫᱟᱜ ᱢᱤᱫ ᱦᱚᱲ ᱟᱵᱚᱭᱤᱡ ᱠᱷᱨᱤᱥᱴᱤᱭᱟᱱ ᱵᱟᱭ ᱪᱟᱞᱟᱜᱼᱟ? ᱪᱮᱫ ᱞᱟᱹᱜᱤᱫ ᱵᱟᱭ ᱪᱟᱞᱟᱜᱼᱟ? ᱪᱟᱞᱟᱜ ᱜᱮᱭᱟᱭ᱾ ᱚᱱᱟᱛᱮ ᱟᱵᱚ ᱵᱷᱤᱛᱤᱨ ᱨᱮ ᱢᱤᱫᱴᱟᱝ ᱜᱚᱲᱚ ᱜᱚᱯᱚᱲᱚ ᱟᱹᱜᱩ ᱦᱩᱭᱩᱜᱼᱟ᱾ ᱟᱨ ᱚᱱᱟ ᱚᱠᱟ ᱞᱮᱠᱟ ᱦᱤᱡᱩᱜᱼᱟ? ᱟᱹᱛᱩ ᱨᱮ ᱵᱟᱨᱚᱢᱵᱟᱨ ᱵᱚ ᱫᱩᱲᱩᱵ ᱮᱱ ᱠᱷᱟᱱ ᱜᱮ ᱦᱤᱡᱩᱜᱼᱟ᱾ ᱵᱩᱡᱷᱟᱹᱣ ᱪᱮ? ᱵᱟᱨᱚᱢᱵᱟᱨ ᱵᱚ ᱫᱩᱲᱩᱵ ᱮᱱ ᱠᱷᱟᱱ ᱜᱮ ᱚᱱᱟ ᱠᱚ ᱦᱩᱭ ᱫᱟᱲᱮᱭᱟᱜᱼᱟ᱾ ᱟᱵᱚ ᱢᱟ ᱢᱤᱫ ᱥᱮᱨᱢᱟ ᱨᱮ ᱢᱤᱫ ᱫᱷᱟᱣ ᱵᱟᱵᱚ ᱫᱩᱲᱩᱵᱟ, ᱮᱱᱠᱷᱟᱱ ᱫᱚ ᱵᱟᱭ ᱦᱩᱭᱩᱜᱼᱟ᱾ ᱱᱚᱝᱠᱟᱛᱮ ᱟᱵᱚᱣᱟᱜ ᱡᱟᱦᱟᱸ ᱩᱯᱨᱩᱢ ᱢᱮᱱᱟᱜ ᱟᱠᱟᱫ, ᱟᱵᱚᱣᱟᱜ ᱡᱟᱦᱟᱸ ᱟᱹᱨᱤᱪᱟᱹᱞᱤ ᱢᱮᱱᱟᱜ ᱟᱠᱟᱫ, ᱱᱚᱣᱟ ᱵᱟᱵᱚ ᱵᱟᱧᱪᱟᱣ ᱫᱚᱦᱚ ᱠᱮᱭᱟ, ᱵᱟᱵᱚ ᱵᱟᱧᱪᱟᱣ ᱫᱚᱦᱚ ᱠᱮᱭᱟ᱾ ᱟᱯᱮ ᱵᱟᱯᱮ ᱵᱟᱲᱟᱭ ᱟᱠᱟᱫ, ᱟᱵᱚ ᱦᱚᱲ ᱫᱚ ᱢᱟᱱᱮ ᱱᱤᱛᱚᱝ ᱵᱷᱳᱨ ᱞᱟᱹᱲᱦᱟᱹᱭ ᱟᱠᱟᱨᱮ ᱢᱮᱱᱟᱜ ᱟᱠᱟᱫ ᱵᱚᱱᱟ᱾ ᱡᱟᱦᱟᱸ ᱛᱤᱱᱨᱮ ᱢᱟᱱᱮ ᱟᱵᱚ ᱵᱷᱟᱨᱚᱛ ᱛᱮ ᱱᱩᱠᱩ ᱡᱚ ᱥᱚᱠᱚ, ᱦᱩᱬᱚ, ᱠᱩᱥᱟᱬᱚ ᱠᱚᱠᱚ ᱦᱮᱡ ᱞᱮᱱᱟ, ᱢᱚᱜᱚᱞ ᱠᱚ, ᱩᱱᱠᱩ ᱥᱟᱞᱟᱜ ᱟᱵᱚ ᱵᱚ ᱞᱟᱹᱲᱦᱟᱹᱭ ᱞᱮᱱᱟ, ᱟᱵᱚ ᱱᱤᱡᱮ ᱵᱟᱧᱪᱟᱣ ᱛᱟᱦᱮᱱ ᱞᱟᱹᱜᱤᱫ᱾ ᱵᱟᱲᱟᱭ ᱠᱟᱜ ᱯᱮ, ᱟᱵᱚ ᱱᱤᱡᱮ ᱵᱟᱧᱪᱟᱣ ᱛᱟᱦᱮᱱ ᱞᱟᱹᱜᱤᱫ ᱩᱱᱠᱩ ᱥᱟᱞᱟᱜ ᱵᱚ ᱞᱟᱹᱲᱦᱟᱹᱭ ᱞᱮᱱᱟ᱾ ᱟᱨ ᱩᱱᱠᱩ ᱥᱟᱞᱟᱜ ᱞᱟᱹᱲᱦᱟᱹᱭ ᱠᱟᱛᱮᱫ ᱜᱮ ᱟᱵᱚ ᱫᱚ ᱵᱩᱨᱩ ᱵᱷᱤᱛᱤᱨ ᱥᱮᱫ ᱜᱮᱵᱚ ᱥᱮᱱ ᱤᱫᱤ ᱟᱠᱟᱱᱟ, ᱡᱟᱦᱟᱸ ᱤᱫᱤ ᱠᱟᱛᱮ ᱩᱱᱠᱩ ᱵᱩᱨᱩ ᱥᱮᱫ ᱵᱟᱠᱚ ᱦᱮᱡ ᱫᱟᱲᱮ ᱟᱠᱟᱫᱟ ᱟᱨ ᱟᱵᱚ ᱵᱟᱠᱚ ᱟᱠᱨᱚᱢᱚᱬ ᱫᱟᱲᱮ ᱟᱠᱟᱫ ᱵᱚᱱᱟ᱾ ᱩᱱᱠᱩ ᱥᱟᱞᱟᱜ ᱵᱚ ᱞᱟᱹᱲᱦᱟᱹᱭ ᱞᱮᱱᱟ᱾ ᱚᱱᱟ ᱛᱟᱭᱚᱢ ᱛᱟᱭᱚᱢ ᱵᱨᱤᱴᱤᱥ ᱮ ᱦᱮᱡ ᱮᱱᱟ᱾ ᱵᱨᱤᱴᱤᱥ ᱥᱟᱞᱟᱜ ᱦᱚᱸ ᱟᱵᱚ ᱞᱟᱹᱲᱦᱟᱹᱭ ᱠᱟᱛᱮ ᱵᱚ ᱛᱟᱦᱮᱸ ᱠᱟᱱᱟ ᱪᱮ ᱵᱟᱝᱜᱮ? ᱪᱮᱫ ᱞᱟᱹᱜᱤᱫ ᱵᱚ ᱞᱟᱹᱲᱦᱟᱹᱭ ᱠᱟᱱ ᱛᱟᱦᱮᱸᱫ? ᱟᱵᱚᱣᱟᱜ ᱱᱤᱡᱚᱨ ᱟᱭᱰᱮᱱᱴᱤᱴᱤ ᱵᱟᱧᱪᱟᱣ ᱞᱟᱹᱜᱤᱫ, ᱱᱤᱡᱮ ᱦᱚᱲ ᱟᱵᱚ ᱵᱟᱧᱪᱟᱣ ᱛᱟᱦᱮᱱ ᱞᱟᱹᱜᱤᱫ ᱵᱚ ᱞᱟᱹᱲᱦᱟᱹᱭ ᱠᱟᱱ ᱛᱟᱦᱮᱸᱫ᱾ ᱵᱨᱤᱴᱤᱥ ᱥᱟᱞᱟᱜ ᱦᱚᱸ ᱫᱚᱢᱮ ᱵᱚ ᱞᱟᱹᱲᱦᱟᱹᱭ ᱟᱠᱟᱫ, ᱯᱩᱨᱟᱹ ᱤᱛᱤᱦᱟᱥ ᱢᱮᱱᱟᱜ ᱜᱮᱭᱟ᱾ ᱞᱟᱹᱲᱦᱟᱹᱭ ᱟᱠᱟᱫ ᱵᱚ ᱪᱮ ᱵᱟᱝ? ᱵᱟᱵᱟ ᱛᱤᱞᱠᱟᱹ ᱢᱟᱹᱡᱷᱤᱭᱟᱜ ᱧᱩᱛᱩᱢ ᱠᱚᱯᱮ ᱟᱸᱡᱚᱢ ᱵᱟᱲᱟ ᱟᱠᱟᱫ ᱪᱮ ᱵᱟᱝᱜᱮ? ᱞᱟᱹᱲᱦᱟᱹᱭ ᱟᱠᱟᱫ ᱠᱚ᱾ ᱢᱮᱱᱠᱷᱟᱱ ᱱᱤᱛᱚᱝ ᱦᱚᱸ ᱡᱟᱦᱟᱸᱭ ᱥᱚᱛᱛᱟ ᱨᱮ ᱢᱮᱱᱟᱜ ᱟᱠᱟᱫ ᱠᱚᱣᱟ, ᱡᱟᱦᱟᱸᱭ ᱪᱮᱛᱟᱱ ᱨᱮ ᱢᱮᱱᱟᱜ ᱟᱠᱟᱫ ᱠᱚᱣᱟ, ᱩᱱᱠᱩ ᱟᱵᱚᱣᱟᱜ ᱟᱹᱨᱤᱪᱟᱹᱞᱤ ᱠᱷᱚᱛᱚᱢ ᱞᱟᱹᱜᱤᱫ ᱠᱚ ᱪᱷᱩᱴᱟᱹᱣ ᱠᱟᱱᱟ᱾ ᱟᱵᱚ ᱱᱤᱛᱚᱝ ᱦᱚᱸᱵᱚ ᱞᱟᱹᱲᱦᱟᱹᱭ ᱠᱟᱱ ᱜᱮᱭᱟ᱾ ᱞᱟᱹᱲᱦᱟᱹᱭ ᱠᱟᱱ ᱜᱮᱭᱟ ᱵᱚ ᱪᱮ ᱵᱟᱝᱜᱮ? ᱞᱟᱹᱲᱦᱟᱹᱭ ᱠᱟᱱ ᱜᱮᱭᱟ ᱵᱚ᱾ ᱪᱮᱫ ᱞᱮᱠᱟ ᱨᱮᱵᱚ ᱞᱟᱹᱲᱦᱟᱹᱭ ᱠᱟᱱᱟ? ᱟᱵᱚ ᱫᱷᱚᱨᱚᱢ ᱨᱮᱱᱟᱜ ᱢᱟᱱᱭᱚᱛᱟ ᱵᱟᱠᱚ ᱮᱢᱟᱜᱟᱜ ᱠᱟᱱᱟ᱾ ᱦᱮᱸ ᱪᱮ ᱵᱟᱝᱜᱮ? ᱢᱟᱱᱭᱚᱛᱟ ᱵᱟᱠᱚ ᱮᱢᱟᱜᱟᱜ ᱠᱟᱱᱟ, ᱟᱵᱚ ᱚᱱᱟ ᱞᱟᱹᱜᱤᱫ ᱵᱚ ᱞᱟᱹᱲᱦᱟᱹᱭ ᱠᱟᱱᱟ ᱪᱮ ᱵᱟᱝᱜᱮ? ᱫᱷᱚᱨᱚᱢ ᱨᱮᱱᱟᱜ ᱡᱩᱫᱤ ᱢᱟᱱᱭᱚᱛᱟ ᱵᱟᱭ ᱮᱢᱟᱜᱟᱜ ᱠᱟᱱᱟ, ᱮᱱᱠᱷᱟᱱ ᱫᱚ ᱟᱵᱚ ᱵᱟᱫᱽᱫᱷᱚ ᱠᱟᱛᱮ ᱩᱱᱤ ᱦᱤᱱᱫᱩ ᱨᱮ ᱢᱮᱥᱟᱭᱮᱫ ᱵᱚᱱᱟᱭ, ᱞᱮᱠᱷᱟᱭᱮᱫ ᱵᱚᱱᱟᱭ ᱡᱚᱵᱚᱨᱡᱚᱥᱛᱤ᱾ ᱟᱨ ᱱᱚᱛᱮ ᱠᱷᱨᱤᱥᱴᱤᱭᱟᱱ ᱵᱟᱞᱟ, ᱩᱱᱤ ᱦᱚᱸ ᱱᱟᱛᱮ ᱛᱟᱨᱟᱭ ᱚᱨ ᱤᱫᱤᱭᱮᱫ ᱵᱚᱱᱟ᱾ ᱮᱱᱠᱷᱟᱱ ᱫᱚ ᱟᱵᱚ ᱱᱤᱛᱚᱝ ᱦᱚᱸ ᱢᱤᱫᱴᱟᱝ ᱥᱚᱝᱜᱷᱚᱨᱥᱚ ᱨᱮᱜᱮ ᱢᱮᱱᱟᱜ ᱟᱠᱟᱫ ᱵᱚᱱᱟ᱾ ᱱᱚᱣᱟ ᱡᱚ, ᱢᱟᱱᱮ, ᱱᱚᱣᱟ ᱡᱚ ᱞᱟᱹᱲᱦᱟᱹᱭ ᱛᱟᱵᱚ, ᱢᱟᱱᱮ ᱟᱵᱚ, ᱢᱟᱱᱮ, ᱩᱱ ᱜᱷᱟᱹᱲᱤᱡ ᱡᱟᱦᱟᱸ ᱞᱮᱠᱟ ᱪᱟᱹᱞᱩ ᱞᱮᱱᱟ, ᱱᱤᱛᱚᱝ ᱦᱚᱭᱛᱳ ᱚᱱᱟ ᱨᱮᱱᱟᱜ, ᱢᱟᱱᱮ, ᱰᱷᱟᱧᱪᱟ ᱵᱚᱫᱚᱞ ᱟᱠᱟᱱᱟ᱾ ᱦᱮᱸ ᱪᱮ? ᱤᱱ ᱜᱷᱟᱹᱲᱤᱡ ᱫᱚ ᱟᱵᱚᱨᱮᱱ ᱵᱤᱨ ᱵᱟᱱᱴᱟ ᱠᱚ ᱟᱜᱼᱥᱟᱨ ᱥᱟᱵ ᱠᱟᱛᱮᱫ ᱜᱚᱨᱤᱞᱟ ᱡᱩᱫᱽᱫᱷᱚ ᱠᱚ ᱡᱩᱫᱽᱫᱷᱚᱭᱮᱫ ᱛᱟᱦᱮᱸ ᱫᱚ᱾ ᱦᱮᱸ ᱪᱮ? ᱥᱤᱫᱷᱟᱹ ᱠᱚ ᱛᱩᱧ ᱞᱟᱜᱟᱭᱮᱫ ᱠᱚ ᱛᱟᱦᱮᱸᱫ, ᱢᱮᱛᱟ ᱠᱚ ᱠᱟᱱ ᱛᱟᱦᱮᱸᱫ ᱠᱚ, "ᱟᱞᱮ ᱮᱨᱤᱭᱟ ᱨᱮᱫᱚ ᱟᱯᱮ ᱫᱚ ᱟᱞᱚᱯᱮ ᱵᱚᱞᱚᱜᱼᱟ᱾" ᱦᱚᱨ ᱨᱮ ᱛᱟᱲᱟᱜ ᱠᱟᱛᱮ ᱠᱚ ᱛᱩᱧᱮᱫ ᱠᱚ ᱛᱟᱦᱮᱸ ᱫᱚ, "ᱟᱞᱮ ᱮᱨᱤᱭᱟ ᱨᱮᱫᱚ ᱵᱚᱞᱚ ᱜᱮ ᱟᱞᱚᱯᱮ ᱵᱚᱞᱚᱜᱼᱟ ᱟᱯᱮ ᱫᱚ᱾" ᱢᱚᱱᱮ ᱠᱚᱨᱚ, ᱱᱚᱣᱟ ᱵᱷᱤᱛᱟᱹᱨᱟᱢ ᱫᱟ ᱢᱤᱫᱴᱟᱝ ᱮᱨᱤᱭᱟ ᱠᱟᱱᱟ, ᱦᱟᱱᱟ ᱦᱚᱨ ᱥᱮᱫ ᱨᱮᱠᱚ ᱛᱟᱲᱟᱜ ᱠᱚᱣᱟ, "ᱵᱟᱞᱮ ᱵᱚᱞᱚ ᱦᱚᱪᱚ ᱟᱯᱮᱭᱟ ᱟᱯᱮ ᱵᱟᱦᱨᱮ ᱨᱤᱱᱤᱡ ᱫᱚ᱾" ᱱᱚᱝᱠᱟ ᱠᱚ ᱞᱟᱹᱲᱦᱟᱹᱭ ᱠᱟᱱ ᱛᱟᱦᱮᱸᱫ᱾ ᱢᱮᱱᱠᱷᱟᱱ ᱱᱤᱛᱚᱝ ᱫᱚ ᱵᱟᱝᱜᱮ, ᱚᱱᱠᱟ ᱞᱟᱹᱲᱦᱟᱹᱭ ᱫᱚ ᱵᱟᱭ ᱦᱩᱭ ᱫᱟᱲᱮᱭᱟᱜᱼᱟ᱾ ᱱᱤᱛᱚᱝ ᱫᱚ ᱢᱤᱫᱴᱟᱝ, ᱢᱟᱱᱮ, ᱚᱞ ᱛᱚᱞ ᱨᱮᱱᱟᱝ ᱞᱟᱹᱲᱦᱟᱹᱭ ᱠᱟᱱᱟ, ᱵᱩᱡᱷᱟᱹᱣ ᱪᱮ? ᱨᱚᱲ ᱨᱚᱯᱚᱲ ᱨᱮᱱᱟᱝ ᱞᱟᱹᱲᱦᱟᱹᱭ ᱠᱟᱱᱟ ᱱᱤᱛᱚᱝ ᱫᱚ᱾ ᱟᱵᱚᱨᱮᱱ ᱜᱤᱫᱟᱹᱨ ᱠᱚ ᱡᱩᱫᱤ ᱟᱵᱚ ᱚᱱᱠᱟ ᱵᱟᱵᱚ ᱚᱞ ᱯᱟᱲᱦᱟᱣ ᱦᱚᱪᱚ ᱠᱚᱣᱟ, ᱮᱱᱠᱷᱟᱱ ᱩᱱᱠᱩ ᱠᱚ ᱟᱠᱚ ᱱᱤᱡᱚᱥᱥᱚ ᱟᱭᱰᱮᱱᱴᱤᱴᱤ ᱠᱚ ᱵᱟᱧᱪᱟᱣ ᱫᱚᱦᱚ ᱫᱟᱲᱮᱭᱟᱜᱼᱟ? ᱵᱟᱠᱚ ᱵᱟᱧᱪᱟᱣ ᱫᱚᱦᱚ ᱫᱟᱲᱮᱭᱟᱜᱼᱟ, ᱵᱟᱠᱚ ᱵᱟᱧᱪᱟᱣ ᱫᱚᱦᱚ ᱫᱟᱲᱮᱭᱟᱜᱼᱟ᱾ ᱚᱱᱟᱛᱮ, ᱢᱟᱱᱮ, ᱟᱵᱚᱣᱟᱜ ᱟᱭᱰᱮᱱᱴᱤᱴᱤ ᱵᱟᱧᱪᱟᱣ ᱫᱚᱦᱚ ᱥᱟᱶᱛᱮ, ᱢᱟᱱᱮ, ᱟᱵᱚ ᱢᱤᱫᱴᱟᱝ ᱪᱮᱫ ᱞᱮᱠᱟ ᱥᱣᱟᱫᱷᱤᱱ ᱵᱷᱟᱵᱽ ᱨᱮᱵᱚ ᱛᱟᱦᱮᱱᱟ, ᱯᱷᱨᱤᱰᱚᱢ ᱵᱚ ᱧᱟᱢᱟ, ᱱᱚᱣᱟ ᱞᱟᱹᱜᱤᱫ ᱠᱷᱟᱱ ᱫᱚ ᱟᱹᱛᱩ ᱨᱮ ᱠᱚᱢ ᱥᱮ ᱠᱚᱢ ᱪᱟᱸᱫᱚ ᱨᱮ ᱢᱤᱫ ᱫᱷᱟᱣ ᱫᱩᱲᱩᱵ ᱯᱮ᱾ ᱟᱹᱰᱤᱜᱟᱱ ᱠᱟᱛᱷᱟ ᱢᱮᱱᱟᱜᱼᱟ ᱪᱟᱨᱪᱟ ᱨᱮᱱᱟᱜ, ᱡᱟᱦᱟᱸ ᱪᱮ ᱢᱤᱫ ᱟᱵᱚ ᱵᱟᱵᱚ ᱵᱟᱲᱟᱭ ᱟᱠᱟᱫ ᱟᱹᱰᱤᱜᱟᱱ ᱠᱟᱛᱷᱟ, ᱟᱹᱰᱤᱜᱟᱱ ᱠᱟᱛᱷᱟ ᱟᱵᱚᱨᱮᱱ ᱦᱚᱲ, ᱢᱟᱱᱮ, ᱱᱤᱛᱚᱝ ᱫᱩᱱᱤᱭᱟᱹ ᱚᱠᱟ ᱵᱟᱝ ᱚᱠᱟᱨᱮ ᱥᱮᱴᱮᱨᱮᱱ ᱜᱮᱭᱟ, ᱦᱮᱸ ᱪᱮ? ᱚᱠᱟᱨᱮ ᱥᱮᱴᱮᱨᱮᱱ ᱜᱮᱭᱟ ᱫᱩᱱᱤᱭᱟᱹ, ᱡᱩᱫᱤ ᱚᱱᱟ ᱥᱟᱞᱟᱜ ᱟᱵᱚ ᱵᱚ ᱛᱩᱞᱚᱱᱟᱜᱼᱟ, ᱮᱱᱠᱷᱟᱱ ᱟᱵᱚ ᱛᱤᱱᱟᱹᱜ ᱛᱟᱭᱚᱢ ᱨᱮ ᱢᱮᱱᱟᱜ ᱵᱚᱣᱟ, ᱚᱱᱟ ᱵᱟᱲᱟᱭ ᱠᱟᱜ ᱯᱮ, ᱛᱤᱱᱟᱹᱜ ᱛᱟᱭᱚᱢ ᱨᱮ ᱢᱮᱱᱟᱜ ᱵᱚᱣᱟ᱾ ᱮᱠᱫᱚᱢ ᱟᱵᱚ, ᱢᱟᱱᱮ, ᱴᱚᱞᱟ ᱪᱷᱚᱠᱚ ᱨᱮᱱᱟᱜ ᱦᱟᱺᱰᱤ ᱵᱷᱟᱹᱴᱤ ᱨᱮᱜᱮ ᱢᱮᱱᱟᱜ ᱟᱠᱟᱫ ᱵᱚᱱᱟ᱾ ᱫᱩᱱᱤᱭᱟᱹ ᱚᱠᱟᱨᱮ ᱥᱮᱴᱮᱨᱮᱱ ᱜᱮᱭᱟ, ᱵᱟᱲᱟᱭ ᱯᱮ᱾ ᱚᱱᱟᱛᱮ ᱟᱵᱚ ᱱᱤᱛᱚᱝ ᱡᱟᱦᱟᱸ ᱵᱚ, ᱢᱟᱱᱮ, ᱵᱩᱞ ᱮᱱᱟ ᱵᱚ, ᱢᱟᱛᱟᱞ ᱮᱱᱟ ᱵᱚ, ᱡᱟᱦᱟᱸ ᱵᱚ ᱪᱤᱠᱟᱹᱭᱮᱱ, ᱟᱵᱚᱨᱮᱱ ᱜᱤᱫᱟᱹᱨ ᱯᱤᱫᱟᱹᱨ ᱠᱚ ᱚᱱᱠᱟ ᱟᱞᱚ ᱵᱚ ᱪᱮᱫ ᱦᱚᱴᱚ ᱠᱟᱠᱚ ᱢᱟ᱾ ᱠᱚᱢ ᱥᱮ ᱠᱚᱢ ᱩᱱᱠᱩ ᱢᱤᱫᱴᱟᱝ ᱵᱮᱥ ᱦᱚᱨ ᱵᱚ ᱩᱫᱩᱜ ᱦᱚᱴᱚ ᱟᱠᱚ ᱢᱟ᱾ ᱵᱩᱡᱷᱟᱹᱣ ᱪᱮ? ᱵᱮᱥ ᱦᱚᱨ ᱵᱚ ᱩᱫᱩᱜ ᱦᱚᱴᱚ ᱟᱠᱚ ᱢᱟ᱾ ᱚᱱᱟᱛᱮ ᱴᱚᱞᱟ ᱨᱮ ᱢᱤᱫᱴᱟᱝ ᱵᱟᱨᱚᱢᱵᱟᱨ ᱫᱩᱲᱩᱵ ᱦᱩᱭᱩᱜ ᱫᱚᱨᱠᱟᱨ, ᱟᱹᱰᱤᱜᱟᱱ ᱠᱟᱛᱷᱟ ᱪᱟᱨᱪᱟᱜᱼᱟ ᱫᱩᱲᱩᱵ ᱦᱩᱭ ᱞᱮᱱᱠᱷᱟᱱ᱾ ᱟᱞᱮ ᱢᱟᱞᱮ ᱢᱮᱱᱮᱜᱼᱟ, ᱢᱤᱫᱴᱟᱝ ᱢᱟᱱᱮ ᱴᱚᱞᱟ ᱨᱮ, ᱮᱱᱟᱝ ᱱᱤᱢᱳ ᱵᱟᱹᱵᱩᱭ ᱢᱮᱱ ᱠᱮᱫ ᱜᱮᱭᱟ, ᱢᱟᱱᱮ ᱛᱤᱱᱟᱹᱜ ᱜᱟᱱ ᱨᱮᱡᱤᱥᱴᱚᱨ, ᱢᱚᱬᱮ ᱜᱚᱴᱟᱝ ᱜᱟᱱ ᱨᱮᱡᱤᱥᱴᱚᱨ ᱴᱚᱞᱟ ᱨᱮ ᱢᱮᱱᱴᱮᱱ ᱯᱮ᱾ ᱟᱞᱮ ᱞᱮ ᱢᱮᱱᱮᱜᱼᱟ ᱫᱚ ᱢᱤᱫᱴᱟᱝ ᱴᱚᱞᱟ ᱨᱮ ᱯᱷᱚᱸᱰ ᱦᱚᱸ ᱠᱮᱴᱮᱡ ᱥᱟᱺᱦᱤᱡ ᱵᱮᱱᱟᱣ ᱯᱮ, ᱵᱩᱡᱷᱟᱹᱣ ᱪᱮ? ᱴᱚᱞᱟ ᱨᱮ ᱢᱤᱫᱴᱟᱝ ᱯᱷᱚᱸᱰ ᱦᱚᱸ ᱠᱮᱴᱮᱡ ᱥᱟᱺᱦᱤᱡ ᱵᱮᱱᱟᱣ ᱯᱮ᱾ ᱠᱚᱢ ᱥᱮ ᱠᱚᱢ ᱚᱱᱟ ᱯᱷᱚᱸᱰ ᱨᱮᱫᱚ 10-15 ᱞᱟᱠᱷ ᱜᱟᱱ ᱯᱩᱭᱥᱟᱹ ᱛᱟᱦᱮᱸ ᱠᱚᱜ ᱢᱟ᱾ ᱦᱩᱭ ᱫᱟᱲᱮᱭᱟᱜᱼᱟ ᱪᱮ ᱵᱟᱝ ᱜᱮ ᱱᱚᱣᱟ? ᱦᱩᱭ ᱫᱟᱲᱮᱭᱟᱜᱼᱟ᱾ ᱟᱵᱚ ᱠᱚᱢ ᱥᱮ ᱠᱚᱢ ᱢᱤᱫ ᱫᱤᱱ ᱨᱮ 50 ᱴᱟᱠᱟ ᱜᱟᱱ ᱨᱮᱱᱟᱜ ᱪᱮ 100 ᱴᱟᱠᱟ ᱜᱟᱱ ᱨᱮᱱᱟᱜ ᱯᱟᱹᱨᱣᱟᱹ ᱧᱩ ᱠᱟᱛᱮ ᱵᱚ ᱪᱟᱵᱟᱭᱮᱜᱼᱟ᱾ ᱪᱟᱵᱟᱭᱮᱜᱼᱟ ᱵᱚ ᱪᱮ ᱵᱟᱝ ᱜᱮ? ᱵᱤᱥᱛᱤ ᱜᱮ ᱪᱟᱵᱟᱜ ᱠᱟᱱᱟ᱾ ᱢᱮᱱᱠᱷᱟᱱ ᱟᱵᱚ ᱴᱚᱞᱟ ᱨᱮᱱᱟᱜ ᱯᱷᱚᱸᱰ ᱵᱟᱵᱚ ᱠᱮᱴᱮᱡ ᱫᱟᱲᱮᱭᱟᱜᱼᱟ? ᱠᱮᱴᱮᱡ ᱫᱟᱲᱮᱭᱟᱜᱼᱟ ᱵᱚ᱾ ᱴᱚᱞᱟ ᱨᱮᱱᱟᱜ ᱡᱩᱫᱤ ᱯᱷᱚᱸᱰ ᱠᱮᱴᱮᱡ ᱮᱱᱠᱷᱟᱱ ᱟᱵᱚ ᱟᱹᱰᱤᱜᱟᱱ ᱠᱟᱹᱢᱤ, ᱟᱹᱰᱤᱜᱟᱱ ᱠᱟᱹᱢᱤ ᱟᱵᱚ ᱴᱚᱞᱟ ᱨᱮᱱᱟᱜ ᱠᱟᱹᱢᱤ ᱵᱚ ᱫᱟᱲᱮᱭᱟᱜᱼᱟ᱾ ᱵᱩᱡᱷᱟᱹᱣ ᱪᱮ? ᱦᱮᱸ, ᱟᱨ ᱟᱞᱮ ᱞᱮ ᱧᱮᱞ ᱟᱠᱟᱫᱼᱟ, ᱵᱩᱨᱩ ᱫᱤᱥᱚᱢ ᱨᱮᱢᱟ ᱪᱮᱫ ᱠᱚ ᱪᱤᱠᱟᱹᱭᱟ, ᱯᱷᱚᱨᱮᱥᱴᱚᱨ ᱵᱟᱞᱟ ᱠᱚ ᱟᱹᱰᱤ ᱠᱚ ᱦᱚᱭᱨᱟᱱ ᱠᱚᱣᱟ, ᱟᱹᱰᱤ ᱫᱚᱢᱮ ᱠᱚ ᱦᱚᱭᱨᱟᱱ ᱠᱚᱣᱟ᱾ ᱵᱟᱲᱟᱭ ᱟᱠᱟᱫ ᱯᱮ ᱪᱮ ᱵᱟᱝ? ᱱᱚᱛᱮ ᱠᱚ ᱦᱚᱭᱨᱟᱱ ᱵᱟᱲᱟᱭᱮᱫ ᱯᱮᱭᱟ ᱪᱮ ᱵᱟᱝ ᱜᱮ? ᱦᱚᱭᱨᱟᱱ ᱜᱮᱭᱟ ᱠᱚ᱾ ᱟᱨ ᱱᱚᱣᱟ ᱢᱟ ᱪᱚᱞᱚ, ᱢᱟᱱᱮ ᱤᱴᱟᱹ ᱵᱟᱯᱮ ᱵᱮᱱᱟᱣ ᱫᱟᱲᱮᱭᱟᱜ ᱠᱟᱱᱟ, ᱢᱟᱱᱮ ᱟᱯᱮᱭᱟᱜ ᱡᱟ ᱱᱚᱣᱟ ᱡᱚ ᱦᱟᱥᱟ ᱠᱚ, ᱢᱟᱱᱮ ᱤᱭᱟᱹ ᱠᱚ ᱢᱮᱱᱟᱜᱼᱟ, ᱜᱚᱰᱟ ᱠᱚ ᱢᱮᱱᱟᱜᱼᱟ, ᱱᱚᱣᱟ ᱦᱟᱥᱟ ᱠᱚ, ᱱᱚᱣᱟ ᱠᱚᱨᱮ ᱡᱩᱫᱤ ᱢᱤᱫ ᱥᱮᱨᱢᱟ ᱜᱟᱱ ᱵᱟᱯᱮ ᱪᱟᱥ ᱟᱠᱟᱫ ᱠᱷᱟᱱ ᱡᱚᱵᱚᱨᱡᱚᱥᱛᱤ ᱫᱟᱨᱮ ᱠᱚ ᱨᱚᱦᱚᱭ ᱠᱟᱜᱼᱟ᱾ ᱨᱚᱦᱚᱭᱟ ᱠᱚ ᱪᱮ ᱵᱟᱝ ᱜᱮ? ᱨᱚᱦᱚᱭᱮᱫ ᱜᱮᱭᱟ ᱠᱚ᱾ ᱚᱱᱟ ᱢᱟ ᱚᱱᱟ, ᱟᱞᱮ ᱞᱮ ᱧᱮᱞ ᱟᱠᱟᱫ ᱠᱚᱣᱟ ᱛᱤᱱᱟᱹᱜ ᱜᱟᱱ ᱮᱨᱤᱭᱟ ᱨᱮ ᱯᱷᱚᱨᱮᱥᱴᱚᱨ ᱵᱟᱞᱟ ᱟᱵᱚᱨᱮᱱ ᱠᱩᱲᱤ ᱜᱤᱫᱽᱨᱟᱹ ᱠᱚ ᱡᱟᱦᱟᱸ ᱛᱤᱨᱮ ᱵᱩᱨᱩ ᱛᱮᱠᱚ ᱪᱟᱞᱟᱜ ᱠᱟᱱᱟ ᱥᱟᱦᱟᱱ ᱟᱹᱜᱩ ᱵᱤᱨ ᱛᱮ, ᱤᱱ ᱜᱷᱟᱹᱲᱤᱡ ᱟᱠᱚ ᱥᱟᱞᱟᱜ ᱱᱟᱦᱟᱪᱟᱨ ᱦᱚᱸᱠᱚ ᱠᱟᱹᱢᱤᱭᱮᱫᱼᱟ᱾ ᱵᱩᱡᱷᱟᱹᱣ ᱪᱮ? ᱱᱚᱝᱠᱟ ᱢᱤᱫᱴᱟᱝ ᱟᱵᱚ, ᱢᱟᱱᱮ ᱟᱵᱚ ᱥᱟᱞᱟᱜ ᱵᱮᱵᱷᱟᱨ ᱥᱟᱨᱟ ᱜᱷᱟᱹᱲᱤᱡ ᱦᱩᱭ ᱟᱹᱜᱩ ᱟᱠᱟᱱᱟ᱾ ᱱᱚᱣᱟ ᱠᱚ ᱟᱵᱚ ᱚᱠᱟ ᱞᱮᱠᱟ ᱵᱚ ᱥᱟᱢᱱᱟᱭᱟ? ᱢᱤᱫᱴᱟᱝ ᱯᱷᱚᱨᱮᱥᱴ ᱵᱟᱞᱟ ᱡᱩᱫᱤ ᱦᱮᱡ ᱠᱟᱛᱮ ᱡᱚᱵᱚᱨᱡᱚᱥᱛᱤ ᱱᱚᱰᱮ ᱫᱟᱨᱮ ᱨᱚᱦᱚᱭ ᱠᱟᱜ ᱠᱟᱱᱟᱭ, ᱱᱚᱣᱟ ᱚᱠᱟ ᱞᱮᱠᱟ ᱟᱡ ᱥᱟᱞᱟᱜ ᱵᱚ ᱢᱩᱠᱟᱵᱤᱞᱟᱭᱟ? ᱟᱵᱚ ᱴᱷᱮᱱ ᱠᱤᱪᱷᱩ ᱯᱷᱚᱸᱰ ᱛᱟᱦᱮᱱ ᱫᱚᱨᱠᱟᱨ ᱛᱚ, ᱟᱵᱚ ᱟᱭᱤᱱ ᱠᱟᱹᱱᱩᱱ ᱵᱟᱲᱟᱭ ᱠᱟᱜ ᱫᱚᱨᱠᱟᱨ ᱛᱚ᱾ ᱟᱵᱚ ᱴᱚᱞᱟ ᱨᱮᱵᱚ ᱫᱩᱲᱩᱵᱼᱟ, ᱛᱚᱵᱮ ᱮᱱᱟᱝ ᱟᱵᱚ ᱵᱚ ᱵᱟᱲᱟᱭᱟ ᱪᱮ, ᱪᱮᱫᱚᱜ ᱟᱵᱚ᱾ ᱦᱮᱸ ᱥᱮ ᱵᱟᱝ? ᱱᱚᱝᱠᱟ ᱟᱹᱰᱤᱜᱟᱱ ᱢᱟᱱᱮ ᱟᱱᱟᱴ ᱦᱤᱡᱩᱜ ᱠᱟᱱᱟ ᱟᱵᱚ ᱪᱮᱛᱟᱱ ᱨᱮ᱾ ᱮᱠ ᱨᱮ ᱟᱵᱚᱣᱟᱜ ᱟᱹᱨᱤᱪᱟᱹᱞᱤ ᱪᱟᱵᱟᱜ ᱠᱟᱱᱟ, ᱪᱟᱵᱟᱜ ᱠᱟᱱᱟ᱾ ᱫᱚᱥᱟᱨ ᱨᱮ ᱱᱚᱝᱠᱟ ᱵᱩᱨᱩ ᱮᱨᱤᱭᱟ ᱠᱷᱚᱱ ᱟᱹᱰᱤᱜᱟᱱ ᱦᱚᱲ ᱠᱚ ᱵᱤᱥᱛᱷᱟᱯᱚᱱᱮᱫ ᱠᱚᱣᱟ, ᱞᱟᱜᱟᱭᱮᱫ ᱠᱚᱣᱟ ᱠᱚ, ᱞᱟᱜᱟᱭᱮᱫ ᱠᱚᱣᱟ ᱠᱚ᱾ ᱡᱩᱫᱤ ᱱᱚᱝᱠᱟᱱ ᱵᱤᱯᱚᱫ ᱥᱮᱴᱮᱨᱮᱱᱟ, ᱮᱱᱠᱷᱟᱱ ᱪᱮᱫ ᱯᱮ ᱪᱤᱠᱟᱹᱭᱟ? ᱚᱱᱟᱛᱮ ᱴᱚᱞᱟ ᱨᱮ ᱡᱩᱢᱤᱫ ᱛᱟᱦᱮᱱ ᱫᱚᱨᱠᱟᱨ᱾ ᱟᱨ ᱚᱱᱟ ᱡᱩᱢᱤᱫ ᱫᱚ ᱠᱚᱢ ᱥᱮ ᱠᱚᱢ ᱪᱟᱸᱫᱚ ᱨᱮ ᱢᱤᱫ ᱫᱷᱟᱣ ᱫᱩᱲᱩᱵ ᱮᱱᱠᱷᱟᱱ ᱚᱱᱟ ᱡᱩᱢᱤᱫ ᱦᱤᱡᱩᱜᱼᱟ᱾ ᱵᱩᱡᱷᱟᱹᱣ ᱯᱮ? ᱟᱫᱚ ᱡᱟᱠ ᱜᱮ, ᱚᱱᱛᱮ ᱵᱟᱝ ᱜᱟᱞᱢᱟᱨᱟᱣ ᱠᱟᱛᱮᱫ, ᱱᱚᱣᱟ ᱡᱚ ᱪᱤᱨᱜᱟᱹᱞ ᱟᱠᱷᱲᱟ, ᱟᱸᱡᱚᱢ ᱯᱮ ᱱᱟᱦᱟᱜ ᱟᱭᱳ ᱛᱟᱠᱚ, ᱦᱮᱸ ᱥᱮ? ᱟᱸᱡᱚᱢ ᱧᱚᱜ ᱯᱮ ᱠᱟᱹᱴᱤᱡ᱾ ᱟᱯᱮ ᱜᱮ ᱡᱮᱦᱮᱛᱩ ᱚᱲᱟᱜ ᱨᱮᱯᱮ ᱛᱟᱦᱮᱱᱟ, ᱟᱯᱮ ᱜᱮ ᱟᱸᱡᱚᱢ ᱯᱮ, ᱵᱩᱡᱷᱟᱹᱣ ᱪᱮ? ᱟᱨ ᱱᱩᱠᱩ ᱫᱚ ᱚᱠᱟ ᱵᱷᱟᱹᱴᱤ ᱠᱚᱨᱮ ᱠᱚ ᱛᱟᱦᱮᱱᱟ, ᱚᱠᱟ ᱠᱚ ᱥᱮᱫ ᱠᱚ ᱥᱮᱱᱚᱜ ᱜᱮᱭᱟ ᱦᱟᱱᱛᱮ ᱱᱟᱛᱮ ᱠᱟᱹᱢᱤ ᱦᱚᱸ, ᱢᱟᱱᱮ ᱚᱲᱟᱜ ᱨᱮ ᱠᱟᱹᱢᱤ ᱵᱟᱭ ᱛᱟᱦᱮᱱ ᱨᱮᱦᱚᱸ ᱪᱷᱚᱠᱚ ᱥᱮᱫ ᱨᱮᱠᱚ ᱫᱩᱲᱩᱵ ᱠᱚᱜᱼᱟ, ᱠᱤᱱᱛᱩ ᱚᱲᱟᱜ ᱨᱮᱫᱚ ᱟᱯᱮ ᱯᱮ ᱛᱟᱦᱮᱱᱟ, ᱥᱮ ᱵᱟᱝ? ᱡᱟᱦᱟᱸ ᱛᱤᱱ ᱨᱮ ᱱᱩᱠᱩ ᱡᱚᱱᱚᱜᱚᱬᱚᱱᱟ ᱠᱚ ᱦᱤᱡᱩᱜᱼᱟ ᱦᱚᱲ ᱞᱮᱠᱷᱟ, ᱟᱯᱮ ᱜᱮᱯᱮ ᱛᱟᱦᱮᱱᱟ᱾ ᱚᱱᱟᱛᱮ ᱟᱯᱮ ᱟᱸᱡᱚᱢ ᱠᱟᱜ ᱯᱮ, ᱟᱯᱮ ᱜᱮ ᱪᱮᱫ ᱠᱚᱯᱮ᱾ ᱟᱫᱚ ᱢᱟᱱᱮ ᱡᱟᱦᱟᱸ ᱛᱤᱱ ᱨᱮ ᱡᱚᱱᱚᱜᱚᱬᱚᱱᱟ ᱦᱚᱲ ᱞᱮᱠᱷᱟ ᱠᱚ ᱦᱤᱡᱩᱜᱼᱟ, ᱢᱟᱱᱮ ᱤᱱ ᱜᱷᱟᱹᱲᱤᱡ ᱟᱵᱚ ᱪᱮᱫ ᱵᱚ ᱪᱤᱠᱟᱹᱭᱟ? ᱟᱵᱚ ᱢᱟᱲᱟᱝ ᱠᱷᱚᱱ, ᱢᱟᱱᱮ 2 ᱥᱮᱨᱢᱟ, 3-4 ᱥᱮᱨᱢᱟ ᱜᱟᱱ ᱦᱩᱭᱱᱟ, ᱢᱟᱲᱟᱝ ᱠᱷᱚᱱ ᱟᱵᱚ ᱢᱤᱫᱴᱟᱝ ᱰᱤᱢᱟᱱᱰ ᱵᱚ ᱟᱹᱜᱩᱭᱮᱫ ᱛᱟᱦᱮᱸ ᱫᱚ, ᱢᱟᱱᱮ ᱫᱟᱹᱵᱤ ᱟᱹᱜᱩᱭᱮᱫ ᱛᱟᱦᱮᱸ ᱫᱚ ᱵᱚ ᱫᱚ, ᱟᱞᱮ ᱡᱚᱱᱚᱜᱚᱬᱚᱱᱟ ᱦᱩᱭᱩᱜ ᱢᱟᱲᱟᱝ ᱨᱮ ᱟᱞᱮᱭᱟᱜ ᱫᱷᱚᱨᱚᱢ ᱢᱟᱱᱭᱚᱛᱟ ᱮᱢᱟᱜᱟᱜ ᱢᱮ, ᱫᱟᱹᱵᱤ ᱟᱹᱜᱩᱭᱮᱫ ᱛᱟᱦᱮᱸ ᱫᱚ ᱵᱚ᱾ ᱜᱚᱴᱟ ᱠᱚ ᱟᱱᱫᱳᱞᱚᱱ ᱟᱠᱟᱫᱼᱟ, ᱢᱟᱱᱮ ᱟᱵᱚ ᱳᱰᱤᱥᱟ ᱠᱚᱨᱮ, ᱡᱷᱟᱲᱠᱷᱚᱸᱰ ᱠᱚᱨᱮ, ᱵᱤᱦᱟᱨ, ᱡᱟᱦᱟᱸ ᱨᱮᱜᱮ ᱥᱟᱱᱛᱟᱲ ᱢᱮᱱᱟᱜ ᱠᱚᱣᱟ, ᱜᱚᱴᱟ ᱠᱚ ᱟᱱᱫᱳᱞᱚᱱ ᱟᱠᱟᱫᱼᱟ᱾ ᱟᱯᱮ ᱱᱚᱰᱮ ᱠᱷᱚᱱ ᱚᱱᱟ ᱟᱱᱫᱳᱞᱚᱱ ᱠᱚᱨᱮ ᱯᱮ ᱢᱮᱥᱟ ᱵᱟᱲᱟ ᱞᱮᱱᱟ ᱪᱮ ᱵᱟᱝ ᱜᱮ? ᱵᱟᱯᱮ ᱢᱮᱥᱟ ᱟᱠᱟᱱᱟ ᱪᱮ? ᱟᱫᱚ ᱡᱟ ᱦᱳ, ᱵᱟᱯᱮ ᱢᱮᱥᱟ ᱟᱠᱟᱱ ᱨᱮᱦᱚᱸ, ᱢᱤᱫᱴᱟᱝ ᱚᱱᱠᱟ ᱜᱚᱴᱟ ᱯᱟᱲᱟ ᱟᱱᱫᱳᱞᱚᱱ ᱪᱟᱹᱞᱩᱜ ᱠᱟᱱ ᱛᱟᱦᱮᱸᱫ᱾ ᱮᱱᱠᱷᱟᱱ ᱫᱚ ᱥᱚᱨᱠᱟᱨ ᱪᱮᱫ ᱮ ᱪᱤᱠᱟᱹ ᱠᱮᱜᱼᱟ? ᱵᱟᱭ ᱟᱸᱡᱚᱢ ᱞᱮᱜᱼᱟ, ᱵᱟᱭ ᱠᱷᱟᱹᱛᱤᱨᱟᱫ ᱵᱚᱱᱟ᱾ ᱵᱟᱭ ᱠᱷᱟᱹᱛᱤᱨᱟᱫ ᱵᱚᱱ ᱠᱷᱟᱱ ᱫᱚ ᱡᱚᱱᱚᱜᱚᱬᱚᱱᱟᱭ ᱪᱟᱹᱞᱩ ᱠᱮᱜᱼᱟ᱾ ᱮᱱᱠᱷᱟᱱ ᱫᱚ ᱟᱵᱚ ᱪᱮᱫ ᱵᱚ ᱪᱤᱠᱟᱹᱭᱟ? ᱵᱟᱵᱚᱱ ᱞᱟᱹᱭ ᱫᱟᱲᱮᱭᱟᱜᱼᱟ᱾ ᱟᱵᱚᱣᱟᱜ ᱟᱱᱫᱳᱞᱚᱱ ᱟᱨᱦᱚᱸ ᱡᱳᱨ ᱦᱩᱭᱩᱜ ᱫᱚᱨᱠᱟᱨ᱾ ᱦᱤᱡᱩᱜ ᱠᱟᱱ ᱥᱚᱢᱚᱭ ᱨᱮ ᱦᱩᱭᱩᱜ ᱜᱮᱪᱚ ᱱᱟᱦᱟᱜ, ᱦᱮᱸ ᱪᱮ? ᱮᱱ ᱨᱮᱦᱚᱸ ᱱᱩᱭ ᱡᱚᱱᱚᱜᱚᱬᱚᱱᱟ ᱢᱟ ᱮᱦᱚᱵᱮᱫ ᱜᱮᱭᱟ᱾ ᱮᱱᱠᱷᱟᱱ ᱱᱚᱣᱟ ᱡᱚᱱᱚᱜᱚᱬᱚᱱᱟ ᱢᱟᱫᱽᱫᱷᱚᱢ ᱛᱮᱦᱚᱸ ᱟᱵᱚ ᱚᱠᱟ ᱞᱮᱠᱟ ᱵᱚ ᱯᱨᱚᱴᱮᱥᱴ ᱫᱟᱲᱮᱭᱟᱜᱼᱟ, ᱱᱚᱣᱟ ᱟᱞᱮ ᱞᱮ ᱞᱟᱹᱭ ᱟᱠᱚ ᱠᱟᱱᱟ ᱱᱚᱣᱟ ᱪᱤᱨᱜᱟᱹᱞ ᱟᱠᱷᱲᱟ ᱨᱮ᱾ ᱪᱮᱫ ᱞᱮᱠᱟᱨᱮ? ᱯᱨᱚᱛᱷᱚᱢ ᱠᱚ ᱦᱤᱡᱩᱜ ᱠᱟᱱᱟ ᱱᱟᱦᱟᱜ ᱜᱟᱯᱟ ᱠᱷᱚᱱᱟᱜ, ᱦᱮᱸ ᱪᱮ, ᱜᱟᱯᱟ ᱠᱷᱚᱱᱟᱜ ᱢᱤᱫ ᱪᱟᱸᱫᱚ ᱪᱟᱹᱞᱩᱜᱼᱟ, ᱜᱨᱩᱦᱚ ᱛᱟᱹᱞᱤᱠᱟ ᱠᱚ ᱵᱮᱱᱟᱣᱟ᱾ ᱢᱟᱱᱮ ᱜᱨᱩᱦᱚ ᱛᱟᱹᱞᱤᱠᱟ ᱥᱟᱶᱛᱮ ᱢᱟᱱᱮ ᱴᱚᱞᱟ ᱨᱮᱱᱟᱜ ᱯᱩᱨᱟᱹ ᱢᱮᱯ ᱠᱚ ᱵᱮᱱᱟᱣᱟ᱾ ᱪᱮᱫ ᱠᱚ ᱵᱮᱱᱟᱣᱟ? ᱢᱮᱯ᱾ ᱢᱟᱱᱮ ᱢᱤᱫᱴᱟᱝ ᱠᱟᱜᱽᱡᱚ ᱨᱮ ᱴᱚᱞᱟ ᱨᱮᱱᱟᱜ ᱪᱤᱛᱟᱹᱨ ᱵᱮᱱᱟᱣ ᱟᱠᱚ ᱚᱸᱰᱮ᱾ ᱵᱩᱡᱷᱟᱹᱣ ᱠᱟᱱᱟ ᱯᱮ ᱛᱚ? ᱢᱮᱯ ᱠᱚ ᱵᱮᱱᱟᱣᱟ᱾ ᱢᱟᱱᱮ ᱚᱠᱟᱨᱮ ᱚᱲᱟᱜ ᱢᱮᱱᱟᱜ ᱟᱠᱟᱫ, ᱚᱠᱟᱨᱮ ᱥᱠᱩᱞ ᱚᱲᱟᱜ ᱢᱮᱱᱟᱜ ᱟᱠᱟᱫ, ᱚᱠᱟᱨᱮ ᱴᱮᱠᱚᱡ ᱢᱮᱱᱟᱜ ᱟᱠᱟᱫ, ᱚᱠᱟᱨᱮ ᱯᱩᱠᱷᱨᱤ ᱢᱮᱱᱟᱜ ᱟᱠᱟᱫ, ᱟᱨ ᱚᱠᱟᱨᱮ ᱪᱮᱫ ᱢᱮᱱᱟᱜ ᱟᱠᱟᱫ, ᱠᱩᱞᱦᱤ ᱚᱠᱟ ᱞᱮᱠᱟᱛᱮ ᱢᱮᱱᱟᱜᱼᱟ, ᱦᱚᱨ ᱚᱠᱟ ᱞᱮᱠᱟᱛᱮ ᱢᱮᱱᱟᱜᱼᱟ, ᱚᱱᱟ ᱟᱹᱛᱩ ᱞᱮᱠᱟᱛᱮ ᱥᱮᱱ ᱟᱠᱟᱱᱟ ᱪᱮ ᱵᱟᱝ ᱜᱟᱰᱟ, ᱚᱱᱟ ᱡᱮᱛᱮ ᱱᱚᱠᱥᱟ ᱠᱚ ᱵᱮᱱᱟᱣᱟ᱾ ᱵᱩᱡᱷᱟᱹᱣ ᱪᱮ? ᱡᱮᱛᱮ ᱱᱚᱠᱥᱟ ᱠᱚ ᱵᱮᱱᱟᱣᱟ᱾ ᱚᱱᱟ ᱥᱟᱶᱛᱮ ᱢᱟᱱᱮ ᱯᱚᱨᱤᱵᱟᱨ ᱨᱮ ᱚᱠᱚᱭ ᱦᱮᱰ ᱢᱮᱱᱟᱭᱟ, ᱩᱱᱠᱩᱣᱟᱜ ᱪᱮᱫ ᱚᱲᱟᱜ ᱠᱟᱱᱟ, ᱦᱟᱥᱟ ᱚᱲᱟᱜ ᱪᱮ ᱯᱟᱠᱟ ᱚᱲᱟᱜ ᱠᱟᱱᱟ, ᱩᱱᱠᱩ ᱪᱮᱫ ᱠᱚ ᱡᱚᱢᱮᱜᱼᱟ, ᱢᱟᱱᱮ ᱪᱟᱣᱞᱮ ᱫᱟᱠᱟ ᱠᱚ ᱡᱚᱢᱮᱜᱼᱟ ᱪᱮ ᱨᱩᱴᱤ ᱡᱚᱢ ᱠᱟᱛᱮ ᱠᱚ ᱛᱟᱦᱮᱱ ᱠᱟᱱᱟ, ᱚᱱᱟ ᱥᱟᱱᱟᱢ ᱡᱤᱱᱤᱥ ᱠᱚ ᱠᱩᱞᱤᱭᱟ᱾ ᱮᱱᱟᱝ ᱡᱟᱦᱟᱸ ᱠᱤᱪᱷᱤ ᱠᱤᱪᱷᱤ ᱠᱚ ᱞᱟᱹᱭᱮᱫ ᱛᱟᱦᱮᱸ ᱫᱚ, ᱱᱚᱣᱟ ᱡᱟᱦᱟᱸ ᱜᱨᱚᱦᱚ ᱛᱟᱹᱞᱤᱠᱟ ᱦᱩᱭᱩᱜᱼᱟ ᱢᱤᱫ ᱪᱟᱸᱫᱚ ᱫᱤᱱ, ᱱᱚᱣᱟ ᱥᱟᱱᱟᱢ ᱡᱤᱱᱤᱥ ᱠᱚ ᱠᱩᱞᱤᱭᱟ᱾ ᱚᱠᱚᱭᱟᱜ ᱛᱤᱱᱟᱹᱜ ᱢᱚᱴᱚᱨᱥᱟᱭᱠᱮᱞ ᱢᱮᱱᱟᱜᱼᱟ, ᱚᱠᱚᱭᱟᱜ ᱠᱟᱨ ᱜᱟᱹᱰᱤ ᱢᱮᱱᱟᱜᱼᱟ, ᱚᱱᱟ ᱴᱳᱴᱟᱞ ᱢᱟᱱᱮ ᱠᱚ ᱠᱩᱞᱤᱭᱟ᱾ ᱟᱨ ᱢᱟᱱᱮ ᱴᱚᱞᱟ ᱨᱮᱱᱟᱜ ᱦᱚᱸ ᱢᱤᱫᱴᱟᱝ ᱱᱚᱠᱥᱟ ᱠᱚ ᱵᱮᱱᱟᱣᱟ ᱵᱟ ᱢᱮᱯ ᱠᱚ ᱵᱮᱱᱟᱣᱟ᱾ ᱮᱱᱠᱷᱟᱱ ᱫᱚ ᱚᱸᱰᱮ ᱟᱞᱮ ᱞᱮ ᱧᱮᱞᱮᱜᱼᱟ, ᱚᱱᱟ ᱢᱮᱯ ᱵᱮᱱᱟᱣ ᱠᱷᱟᱱ ᱢᱟ ᱢᱤᱫᱴᱟᱝ ᱪᱤᱛᱟᱹᱨ ᱵᱮᱱᱟᱣ ᱦᱩᱭᱩᱜ ᱜᱮᱭᱟ᱾ ᱢᱮᱯ ᱨᱮ ᱱᱚᱣᱟ ᱫᱚ ᱚᱲᱟᱜ ᱠᱟᱱᱟ ᱢᱮᱱᱛᱮ ᱪᱤᱛᱟᱹᱨ ᱢᱤᱫᱴᱟᱝ ᱮ ᱵᱮᱱᱟᱣᱟ ᱛᱚ᱾ ᱚᱱᱟ ᱚᱲᱟᱜ ᱨᱮᱱᱟᱜ ᱦᱚᱸ ᱪᱤᱛᱟᱹᱨ ᱮ ᱵᱮᱱᱟᱣᱟ, ᱚᱠᱟ ᱯᱟᱠᱟ ᱚᱲᱟᱜ ᱨᱮᱱᱟᱜ ᱵᱷᱮᱜᱟᱨ ᱜᱮᱭᱟ ᱪᱤᱛᱟᱹᱨ, ᱟᱨ ᱡᱟᱦᱟᱸ ᱦᱟᱥᱟ ᱚᱲᱟᱜ ᱨᱮᱱᱟᱜ ᱵᱷᱮᱜᱟᱨ ᱜᱮᱭᱟ ᱪᱤᱛᱟᱹᱨ᱾ ᱦᱚᱨ ᱨᱮᱱᱟᱜ ᱪᱤᱛᱟᱹᱨ ᱢᱮᱱᱟᱜᱼᱟ, ᱴᱤᱭᱚᱞ ᱨᱮᱱᱟᱜ ᱪᱤᱛᱟᱹᱨ ᱢᱮᱱᱟᱜ ᱟᱠᱟᱫ, ᱡᱮᱛᱮ ᱨᱮᱱᱟᱜ ᱪᱤᱛᱟᱹᱨ ᱢᱮᱱᱟᱜ ᱟᱠᱟᱫ᱾ ᱢᱮᱱᱠᱷᱟᱱ ᱚᱸᱰᱮ ᱟᱞᱮ ᱞᱮ ᱧᱮᱞᱮᱜᱼᱟ ᱫᱚ ᱱᱩᱠᱩ ᱡᱟᱦᱮᱨ ᱜᱟᱲ ᱨᱮᱱᱟᱜ ᱪᱤᱛᱟᱹᱨ ᱫᱚ ᱵᱟᱹᱱᱩᱜᱼᱟ᱾ ᱢᱤᱫᱴᱟᱝ ᱡᱩᱫᱤ ᱡᱟᱦᱮᱨ ᱜᱟᱲ ᱴᱚᱞᱟ ᱨᱮ ᱢᱮᱱᱟᱜ ᱟᱠᱟᱫ, ᱚᱱᱟ ᱡᱟᱦᱮᱨ ᱜᱟᱲ ᱨᱮᱱᱟᱜ ᱪᱤᱛᱟᱹᱨ ᱫᱚ ᱚᱠᱟ ᱞᱮᱠᱟ ᱦᱩᱭᱩᱜ ᱫᱚᱨᱠᱟᱨ, ᱩᱱᱠᱩ ᱵᱟᱠᱚ ᱞᱟᱹᱭ ᱟᱠᱟᱫᱼᱟ᱾ ᱵᱩᱡᱷᱟᱹᱣᱮᱫᱼᱟ ᱯᱮ ᱛᱚ? ᱢᱚᱱᱫᱤᱨ ᱨᱮᱱᱟᱜ ᱪᱤᱛᱟᱹᱨ ᱠᱚ ᱞᱟᱹᱭ ᱟᱠᱟᱫᱼᱟ, ᱢᱤᱫᱴᱟᱝ ᱪᱚᱨᱪ ᱨᱮᱱᱟᱜ ᱪᱤᱛᱟᱹᱨ ᱠᱚ ᱫᱮᱠᱷᱟᱣ ᱟᱠᱟᱫ ᱠᱚᱣᱟ, ᱟᱨ ᱱᱚᱣᱟ ᱡᱚ ᱜᱤᱨᱡᱟᱹ, ᱪᱮᱫ ᱠᱚ ᱢᱮᱱᱟ, ᱢᱚᱥᱡᱤᱫ ᱨᱮᱱᱟᱜ ᱪᱤᱛᱟᱹᱨ ᱠᱚ ᱫᱮᱠᱷᱟᱣ ᱟᱠᱟᱫ ᱠᱚᱣᱟ᱾ ᱮᱱᱠᱷᱟᱱ ᱫᱚ ᱟᱵᱚᱣᱟᱜ ᱢᱟ ᱚᱱᱟ ᱠᱚ ᱵᱟᱹᱱᱩᱜᱼᱟ, ᱵᱟᱝ ᱠᱟᱱᱟ ᱵᱚ ᱚᱱᱟ ᱵᱷᱤᱛᱤᱨ ᱨᱮᱱ ᱦᱚᱲ᱾ ᱮᱱᱠᱷᱟᱱ ᱟᱵᱚᱣᱟᱜ ᱡᱟᱦᱮᱨ ᱜᱟᱲ ᱢᱮᱱᱟᱜᱼᱟ, ᱚᱸᱰᱮ ᱵᱚ ᱵᱚᱸᱜᱟ ᱵᱩᱨᱩᱭᱟ᱾ ᱮᱱᱠᱷᱟᱱ ᱚᱱᱟ ᱨᱮᱱᱟᱜ ᱪᱤᱛᱟᱹᱨ ᱵᱟᱠᱚ ᱫᱮᱠᱷᱟᱣ ᱟᱠᱟᱫ ᱠᱷᱟᱱ ᱚᱱᱟ ᱟᱵᱚ ᱪᱮᱫ ᱞᱮᱠᱟ ᱵᱚ ᱵᱮᱱᱟᱣ ᱦᱚᱪᱚ ᱠᱚᱣᱟ? ᱵᱩᱡᱷᱟᱹᱣ ᱪᱮ? ᱚᱱᱟ ᱟᱵᱚ ᱴᱷᱟᱹᱣᱠᱟᱹ ᱥᱟᱺᱦᱤᱡ ᱯᱮᱭᱟ ᱥᱟᱨᱡᱚᱢ ᱫᱟᱨᱮ ᱵᱚ ᱵᱮᱱᱟᱣ ᱦᱚᱪᱚ ᱠᱚᱢᱟ᱾ ᱟᱨ ᱯᱮᱭᱟ ᱥᱟᱨᱡᱚᱢ ᱫᱟᱨᱮ, ᱛᱟᱞᱟ ᱨᱮᱱᱟᱜ ᱫᱚ ᱩᱥᱩᱞ ᱫᱷᱟᱨᱟ ᱟᱨ ᱥᱟᱭᱤᱰ ᱨᱮᱱᱟᱜ ᱫᱚ ᱠᱟᱹᱴᱤᱡ ᱠᱷᱟᱴᱚ ᱠᱷᱟᱴᱚ ᱫᱷᱟᱨᱟ᱾ ᱤᱱᱟᱹ ᱠᱷᱟᱱ ᱜᱮ ᱵᱟᱲᱟᱭᱚᱜᱼᱟ ᱚᱱᱟ ᱫᱚ ᱢᱤᱫᱴᱟᱝ ᱡᱟᱦᱮᱨ ᱜᱟᱲ ᱠᱟᱱᱟ ᱢᱮᱱᱛᱮ, ᱟᱨ ᱱᱩᱠᱩ ᱫᱚ ᱯᱨᱚᱠᱨᱤᱛᱤᱠ ᱯᱩᱡᱟᱹ ᱠᱚ ᱠᱟᱱᱟ ᱠᱚ ᱢᱮᱱᱛᱮ ᱵᱟᱲᱟᱭᱚᱜᱼᱟ᱾ ᱱᱚᱣᱟ ᱯᱮ ᱩᱭᱦᱟᱹᱨ ᱫᱚᱦᱚ ᱠᱮᱜᱼᱟ ᱛᱚ? ᱦᱮᱸ ᱥᱮ? ᱡᱟᱦᱟᱸᱭ ᱱᱟᱜ ᱩᱱᱠᱩ ᱠᱚ ᱦᱤᱡᱩᱜᱼᱟ, ᱡᱟᱦᱟᱸᱭ ᱯᱮ ᱛᱟᱦᱮᱱᱟ ᱟᱠᱚ ᱥᱟᱞᱟᱜ, ᱩᱱᱠᱩ ᱠᱚ ᱱᱚᱣᱟ ᱫᱷᱮᱭᱟᱱ ᱨᱮ ᱫᱚᱦᱚ ᱠᱟᱜ ᱯᱮ ᱟᱨ ᱩᱱᱠᱩ ᱵᱮᱱᱟᱣ ᱦᱚᱪᱚ ᱠᱚᱯᱮ᱾ ᱚᱱᱟ ᱥᱟᱶᱛᱮ ᱜᱚᱥᱟᱬᱮ ᱡᱟᱦᱟᱸ ᱨᱮ ᱢᱮᱱᱟᱜᱼᱟ, ᱴᱚᱞᱟ ᱨᱮᱱᱟᱜ ᱱᱚᱠᱥᱟ ᱨᱮ, ᱚᱱᱟ ᱜᱚᱥᱟᱬᱮ ᱦᱚᱸ ᱚᱱᱟ ᱡᱟᱭᱜᱟ ᱨᱮ ᱵᱮᱱᱟᱣ ᱦᱚᱪᱚᱭ ᱯᱮ᱾ ᱵᱩᱡᱷᱟᱹᱣ ᱪᱮ? ᱜᱚᱥᱟᱬᱮ ᱦᱚᱸ ᱢᱤᱫᱴᱟᱝ ᱥᱟᱭᱤᱰ ᱞᱮᱠᱟ, ᱟᱵᱚ ᱡᱟᱦᱟᱸ ᱞᱮᱠᱟ ᱜᱚᱥᱟᱬᱮ ᱢᱮᱱᱟᱜᱼᱟ, ᱚᱱᱠᱟ ᱵᱮᱱᱟᱣ ᱦᱚᱪᱚᱭ ᱯᱮ᱾ ᱛᱟᱞᱟᱨᱮ ᱚᱱᱟ ᱡᱟᱦᱟᱸ ᱢᱤᱫᱴᱟᱝ ᱯᱟᱥᱟᱬ ᱛᱟᱦᱮᱱ ᱠᱟᱱᱟ, ᱚᱱᱟ ᱦᱚᱸ ᱵᱮᱱᱟᱣ ᱦᱚᱪᱚᱭ ᱯᱮ᱾ ᱟᱨ ᱢᱤᱫᱴᱟᱝ ᱢᱟᱲ ᱜᱷᱟᱹᱴᱤ, ᱴᱚᱞᱟ ᱨᱮᱱᱟᱜ ᱡᱟᱦᱟᱸ ᱢᱟᱲ ᱜᱷᱟᱹᱴᱤ ᱢᱮᱱᱟᱜᱼᱟ, ᱚᱱᱟ ᱢᱟᱲ ᱜᱷᱟᱹᱴᱤ ᱦᱚᱸ ᱵᱮᱱᱟᱣ ᱦᱚᱪᱚᱭ ᱯᱮ᱾ ᱟᱨ ᱵᱟᱫ ᱵᱟᱹᱠᱤ ᱫᱚ ᱱᱟᱦᱟᱜ ᱟᱡ ᱛᱮᱜᱮ ᱵᱮᱱᱟᱣᱟᱭ, ᱦᱮᱸ ᱪᱮ? ᱠᱤᱱᱛᱩ ᱱᱚᱜᱼᱚᱭ ᱱᱟ ᱡᱤᱱᱤᱥ ᱠᱚ ᱟᱯᱮ ᱵᱮᱱᱟᱣ ᱦᱚᱪᱚᱭ ᱯᱮ, ᱦᱚᱨᱚ ᱠᱟᱛᱮᱫ᱾ ᱵᱮᱱᱟᱣ ᱦᱚᱪᱚᱭᱟᱯᱮ ᱛᱚ? ᱵᱮᱱᱟᱣ ᱦᱚᱪᱚᱭ ᱯᱮ᱾ ᱛᱟᱯᱚᱨᱮ ᱩᱱᱤ ᱟᱨᱦᱚᱸ ᱠᱩᱞᱤ ᱯᱮᱭᱟᱭ ᱫᱚ, ᱴᱚᱞᱟ ᱨᱮ ᱡᱟᱦᱟᱸᱭ, ᱢᱟᱱᱮ ᱵᱟᱝ, ᱯᱚᱨᱤᱵᱟᱨ ᱨᱮ ᱡᱟᱦᱟᱸᱭ ᱦᱮᱰ ᱢᱮᱱᱟᱜ ᱟᱠᱟᱫᱮᱭᱟ, ᱢᱟᱱᱮ ᱯᱚᱨᱤᱵᱟᱨ ᱨᱤᱱᱤᱡ ᱢᱩᱠᱷᱭᱟᱹ ᱦᱚᱲ ᱡᱟᱦᱟᱸᱭ ᱢᱮᱱᱟᱜ ᱟᱠᱟᱫᱮᱭᱟ, ᱩᱱᱤᱭᱟᱜ ᱧᱩᱛᱩᱢᱮ ᱠᱩᱞᱤᱭᱟ ᱟᱨ ᱩᱱᱤᱭᱟᱜ ᱫᱷᱚᱨᱚᱢᱮ ᱠᱩᱞᱤᱭᱟ, ᱱᱩᱭ ᱫᱚ ᱚᱠᱟ ᱫᱷᱚᱨᱚᱢ ᱨᱤᱱ ᱦᱚᱲ ᱠᱟᱱᱟᱭ᱾ ᱮᱱᱠᱷᱟᱱ ᱟᱵᱚ ᱢᱟ ᱜᱟᱞᱢᱟᱨᱟᱣ ᱠᱮᱜᱼᱟ ᱥᱟᱨᱱᱟ ᱫᱷᱚᱨᱚᱢ ᱵᱚ ᱞᱟᱹᱭᱟ ᱢᱮᱱᱛᱮ, ᱦᱮᱸ ᱥᱮ ᱵᱟᱝ? ᱮᱱᱠᱷᱟᱱ ᱩᱱᱤ ᱞᱟᱹᱭᱟᱭ ᱯᱮ ᱱᱩᱭ ᱫᱚ ᱥᱟᱨᱱᱟ ᱫᱷᱚᱨᱚᱢ ᱨᱤᱱ ᱦᱚᱲ ᱠᱟᱱᱟᱭ᱾ ᱟᱨ ᱟᱡᱟᱜ ᱢᱟᱱᱮ ᱱᱚᱣᱟ ᱡᱚ ᱤᱭᱟᱹᱭ ᱠᱩᱞᱤᱭᱟ, ᱵᱚᱨᱜᱚ, ᱡᱟᱦᱟᱸ ᱠᱚ ᱢᱮᱱᱮᱜᱼᱟ, ST ᱠᱟᱱᱟᱭ ᱪᱮ SC ᱠᱟᱱᱟᱭ ᱪᱮ ᱪᱤᱞᱤ ᱠᱟᱱᱟᱭ᱾ ᱮᱱᱠᱷᱟᱱ ᱚᱱᱟ ST ᱢᱟ ᱟᱵᱚ ᱵᱟᱲᱟᱭ ᱜᱮᱭᱟ ᱯᱮ ST ᱠᱟᱱᱟᱭ, ᱮᱱᱠᱷᱟᱱ ᱫᱚ ST ᱚᱞ ᱦᱚᱪᱚᱭ ᱯᱮ, ᱦᱮᱸ ᱪᱮ? ᱱᱚᱣᱟ ᱛᱤᱥ ᱠᱷᱚᱱ ᱦᱩᱭᱩᱜᱼᱟ? ᱜᱟᱯᱟ ᱠᱷᱚᱱ ᱢᱤᱫ ᱪᱟᱸᱫᱚ ᱫᱷᱟᱹᱵᱤᱡ ᱦᱩᱭᱩᱜᱼᱟ, ᱵᱩᱡᱷᱟᱹᱣ ᱪᱮ? ᱢᱤᱫ ᱪᱟᱸᱫᱚ ᱫᱷᱟᱹᱵᱤᱡ ᱦᱩᱭᱩᱜᱼᱟ᱾ ᱟᱨ 2027 ᱯᱷᱮᱵᱽᱨᱩᱣᱟᱨᱤ ᱠᱷᱚᱱᱟᱜ ᱡᱚᱱᱚᱜᱚᱬᱚᱱᱟ ᱫᱚ ᱮᱦᱚᱵᱚᱜᱼᱟ᱾ ᱵᱩᱡᱷᱟᱹᱣ ᱠᱮᱜᱼᱟ ᱯᱮ? ᱛᱤᱥ ᱠᱷᱚᱱᱟᱜ? ᱦᱮᱸ, ᱢᱟᱱᱮ 27 ᱯᱷᱮᱵᱽᱨᱩᱣᱟᱨᱤ ᱠᱷᱚᱱᱟᱜ᱾ ᱯᱷᱮᱵᱽᱨᱩᱣᱟᱨᱤ ᱨᱮᱫᱚ ᱠᱚ ᱦᱤᱡᱩᱜᱼᱟ, ᱢᱟᱱᱮ ᱦᱚᱲ ᱠᱚ ᱞᱮᱠᱷᱟ ᱠᱚᱣᱟ, ᱢᱟᱱᱮ ᱛᱤᱱᱟᱹᱜ ᱱᱚᱣᱟ ᱯᱚᱨᱤᱵᱟᱨ ᱨᱮ ᱛᱤᱱᱟᱹᱜ ᱦᱚᱲ ᱢᱮᱱᱟᱜ ᱠᱚᱣᱟ, ᱟᱨ ᱩᱱᱠᱩᱣᱟᱜ ᱡᱟᱹᱛᱤ ᱪᱮᱫ, ᱩᱱᱠᱩᱣᱟᱜ ᱫᱷᱚᱨᱚᱢ ᱪᱮᱫ, ᱦᱮᱸ ᱪᱮ? ᱟᱨᱦᱚᱸ ᱚᱱᱟ ᱢᱟᱱᱮ ᱯᱩᱨᱟᱹ ᱚᱱᱠᱟ ᱠᱚ ᱠᱩᱞᱤ ᱯᱮᱭᱟ᱾ ᱡᱮᱛᱮ ᱢᱟᱲᱟᱝ ᱨᱮ ᱛᱟᱹᱞᱤᱠᱟ ᱠᱚ ᱵᱮᱱᱟᱣ ᱠᱟᱜᱼᱟ, ᱚᱱᱟ ᱫᱚ ᱥᱤᱨᱯ ᱦᱚᱲ ᱞᱮᱠᱟ ᱜᱮ ᱱᱟᱜ ᱚᱠᱟ ᱞᱮᱠᱟ ᱦᱤᱡᱩᱜᱼᱟ, ᱚᱱᱟ ᱵᱟᱭ ᱵᱟᱲᱟᱭᱚᱜ ᱠᱟᱱᱟ, ᱟᱠᱚᱣᱟᱜ ᱜᱟᱭᱤᱰᱞᱟᱭᱤᱱ ᱵᱟᱭ ᱦᱮᱡ ᱟᱠᱟᱱᱟ᱾ ᱵᱩᱡᱷᱟᱹᱣ ᱪᱮ? ᱟᱫᱚ ᱤᱱ ᱜᱷᱟᱹᱲᱤᱡ ᱫᱚ ᱟᱵᱚ ᱦᱚᱸ ᱤᱱ ᱜᱷᱟᱹᱲᱤᱡ ᱦᱚᱸ ᱟᱵᱚ ᱫᱷᱚᱨᱚᱢ ᱫᱚ ᱥᱟᱨᱱᱟ ᱜᱮᱵᱚ ᱚᱞ ᱦᱚᱪᱚᱭ ᱢᱟ ᱟᱨ ᱡᱟᱹᱛᱤ ᱫᱚ ᱥᱟᱱᱛᱟᱲ ᱜᱮᱵᱚ ᱚᱞ ᱦᱚᱪᱚᱭ ᱢᱟ᱾ ᱞᱟᱲᱠᱟ ᱠᱚᱫᱚ ᱞᱟᱲᱠᱟ ᱜᱮ᱾ ᱟᱨ ᱡᱩᱫᱤ ᱞᱟᱲᱠᱟ ᱠᱚ ᱢᱮᱱᱟᱜ ᱠᱚ ᱠᱷᱟᱱ ᱫᱚ ᱩᱱᱠᱩ ᱫᱚ ᱦᱚ ᱠᱚ ᱚᱞ ᱦᱚᱪᱚ ᱠᱚᱢᱟ᱾ ᱟᱵᱚ ᱫᱷᱚᱨᱚᱢ ᱢᱟ ᱢᱟᱱᱭᱚᱛᱟ ᱵᱟᱭ ᱧᱟᱢ ᱟᱠᱟᱫ, ᱦᱮᱸ ᱪᱮ ᱵᱟᱝ? ᱫᱷᱚᱨᱚᱢ ᱢᱟᱱᱭᱚᱛᱟ ᱵᱟᱭ ᱧᱟᱢ ᱟᱠᱟᱫ ᱠᱷᱟᱱ ᱚᱱᱟ ᱡᱟᱦᱟᱸ ᱪᱷᱚᱴᱤ ᱫᱷᱚᱨᱚᱢ ᱢᱟᱱᱭᱚᱛᱟᱭ ᱧᱟᱢ ᱟᱠᱟᱫ, ᱚᱱᱟ ᱵᱷᱤᱛᱤᱨ ᱨᱮᱫᱚ ᱟᱵᱚᱣᱟᱜ ᱵᱟᱭ ᱧᱟᱢᱚᱜᱼᱟ᱾ ᱵᱩᱡᱷᱟᱹᱣ ᱪᱮ? ᱪᱷᱚᱴᱤ ᱠᱷᱚᱱ ᱞᱟᱛᱟᱨ ᱨᱮ ᱡᱟᱦᱟᱸ ᱚᱫᱚᱨᱥ ᱛᱟᱦᱮᱱᱟ ᱵᱟ ᱚᱱᱱᱟᱱᱭᱚ ᱛᱟᱦᱮᱱᱟ, ᱚᱸᱰᱮ ᱚᱱᱱᱟᱱᱭᱚ ᱨᱮ ᱥᱮᱱ ᱠᱟᱛᱮᱫ ᱟᱵᱚ ᱫᱚ ᱥᱟᱨᱱᱟ ᱵᱚ ᱚᱞ ᱦᱚᱪᱚᱭᱟ᱾ ᱵᱩᱡᱷᱟᱹᱣ ᱠᱮᱜᱼᱟ ᱯᱮ? ᱡᱟᱦᱟᱸ ᱚᱫᱚᱨᱥ ᱛᱟᱦᱮᱱᱟ, ᱪᱷᱚᱴᱤ ᱵᱷᱤᱛᱤᱨ ᱨᱮᱫᱚ ᱟᱵᱚᱣᱟᱜ ᱵᱟᱭ ᱛᱟᱦᱮᱱᱟ᱾ ᱚᱸᱰᱮ ᱠᱚ ᱢᱮᱱᱮᱜᱼᱟ ᱫᱚ ᱪᱷᱚᱴᱤ ᱫᱷᱚᱨᱚᱢ ᱵᱮᱛᱤᱛᱚ ᱟᱨ ᱚᱠᱚᱭ ᱮᱴᱟᱜ ᱫᱷᱚᱨᱚᱢ ᱦᱚᱲ ᱢᱮᱱᱟᱜ ᱠᱚᱣᱟ ᱪᱮ, ᱩᱱᱠᱩ ᱚᱱᱟ ᱚᱫᱚᱨᱥ ᱨᱮᱫᱚ ᱠᱚ ᱚᱞᱟ᱾ ᱮᱱᱠᱷᱟᱱ ᱫᱚ ᱟᱵᱚ ᱚᱱᱟ ᱚᱫᱚᱨᱥ ᱨᱮ ᱥᱮᱱ ᱠᱟᱛᱮ ᱩᱱᱤ ᱫᱚ ᱥᱟᱨᱱᱟ ᱫᱷᱚᱨᱚᱢ ᱢᱮᱱᱛᱮ ᱵᱚ ᱚᱞ ᱦᱚᱪᱚᱭ ᱢᱟ᱾ ᱵᱩᱡᱷᱟᱹᱣ ᱪᱮ? ᱟᱵᱚ ᱦᱚᱸ, ᱢᱟᱥᱮ ᱞᱟᱹᱭ ᱞᱮᱵᱤᱱ᱾ ᱟᱵᱚ ᱚᱱᱛᱮ ᱥᱟᱱᱛᱟᱲ ᱠᱚᱦᱚᱸ ᱠᱷᱨᱤᱥᱴᱟᱱ ᱟᱠᱟᱱᱟ, ᱢᱩᱥᱞᱟᱹ ᱟᱠᱟᱱᱟ ᱠᱚ᱾ ᱟᱫᱚ ᱩᱱᱠᱩ ᱫᱚ ᱪᱮᱫ ᱞᱮᱠᱟ ᱵᱚ ᱪᱤᱠᱟ ᱠᱚᱣᱟ? ᱵᱟᱝᱜᱮ, ᱚᱱᱟ ᱫᱚ ᱪᱤᱠᱟ ᱦᱮᱞᱟ, ᱡᱟᱦᱟᱸᱭ ᱚᱫᱷᱤᱠᱟᱨᱤ ᱠᱚ ᱦᱤᱡᱩᱜᱼᱟ, ᱩᱱᱠᱩ, ᱟᱸᱡᱚᱢ ᱯᱮ, ᱟᱸᱡᱚᱢ ᱯᱮ, ᱟᱸᱡᱚᱢ ᱯᱮ, ᱢᱮᱱᱟᱹᱧ ᱡᱟᱦᱟᱸᱭ ᱚᱫᱷᱤᱠᱟᱨᱤ ᱠᱚ ᱦᱤᱡᱩᱜᱼᱟ, ᱩᱱᱠᱩ ᱢᱤᱫᱴᱟᱝ ᱱᱚᱝᱠᱟ ᱴᱨᱮᱱᱤᱝ ᱠᱚ ᱧᱟᱢ ᱟᱠᱟᱜᱼᱟ, ᱫᱚ ᱡᱩᱫᱤ ᱢᱟᱱᱮ ᱢᱤᱫᱴᱟᱝ ᱴᱚᱞᱟ ᱠᱚ ᱪᱟᱞᱟᱜᱼᱟ, ᱮᱱᱠᱷᱟᱱ ᱫᱚ ᱴᱚᱞᱟ ᱨᱮᱱ ᱡᱟᱦᱟᱸᱭ ᱢᱩᱠᱷᱤᱭᱟᱹ ᱦᱚᱲ ᱢᱮᱱᱟᱜ ᱟᱠᱟᱫ ᱠᱚᱣᱟ, ᱦᱮᱸ ᱪᱮ, ᱢᱟᱹᱡᱷᱤ ᱵᱟᱵᱟ ᱦᱩᱭᱩᱜ ᱪᱮ ᱣᱟᱨᱰ ᱢᱮᱢᱵᱟᱨ ᱠᱚ ᱦᱩᱭᱩᱜ, ᱡᱟᱦᱟᱸᱭ ᱢᱩᱠᱷᱤᱭᱟᱹ ᱦᱚᱲ ᱢᱮᱱᱟᱜ ᱠᱚᱣᱟ, ᱩᱱᱠᱩ ᱛᱩᱞᱩᱡ ᱛᱮᱠᱚ ᱠᱟᱹᱢᱤᱭᱟ᱾ ᱵᱩᱡᱷᱟᱹᱣᱮᱫ ᱯᱮ ᱛᱚ? ᱢᱟᱹᱡᱷᱤ ᱛᱩᱞᱩᱡ ᱛᱮ ᱦᱩᱭᱩᱜ ᱪᱮ ᱥᱚᱨᱯᱚᱧᱪ ᱪᱮ ᱡᱟᱦᱟᱸᱭ ᱜᱮ ᱣᱟᱨᱰ ᱢᱮᱢᱵᱟᱨ ᱠᱚ ᱛᱟᱦᱮᱱᱟ, ᱩᱱᱠᱩ ᱛᱩᱞᱩᱡ ᱛᱮᱠᱚ ᱠᱟᱹᱢᱤᱭᱟ᱾ ᱪᱮᱫ ᱞᱟᱹᱜᱤᱫ ᱚᱱᱠᱟ ᱠᱚ ᱢᱮᱛᱟ ᱟᱠᱟᱫ ᱠᱚᱣᱟ? ᱛᱚ ᱚᱠᱚᱭ ᱚᱲᱟᱜ ᱠᱚᱨᱮ ᱡᱩᱫᱤ ᱦᱚᱲ ᱵᱟᱠᱚ ᱛᱟᱦᱮᱱᱟ, ᱢᱮᱰᱤᱠᱮᱞ ᱠᱚᱨᱮ ᱠᱚ ᱟᱰᱢᱤᱥᱚᱱ ᱠᱚᱜᱼᱟ 15 ᱫᱤᱱ, 10 ᱫᱤᱱ, ᱮᱱᱠᱷᱟᱱ ᱩᱱᱠᱩ ᱢᱟ ᱩᱱᱟᱹᱜ ᱫᱤᱱ ᱢᱟ ᱵᱟᱠᱚ ᱛᱟᱺᱜᱤᱭᱟ, ᱟᱠᱚᱣᱟᱜ ᱴᱟᱨᱜᱮᱴ ᱢᱮᱱᱟᱜᱼᱟ ᱢᱤᱫ ᱪᱟᱸᱫᱳ ᱨᱮ ᱪᱟᱵᱟᱭ ᱨᱮᱱᱟᱜ ᱠᱚ ᱪᱟᱵᱟᱭᱟ᱾ ᱮᱱᱠᱷᱟᱱ ᱩᱱᱠᱩ ᱫᱚ ᱩᱱᱠᱩ ᱡᱟᱦᱟᱸᱭ ᱴᱚᱞᱟ ᱨᱮᱱ ᱢᱩᱠᱷᱤᱭᱟᱹ ᱦᱚᱲ ᱠᱚ ᱛᱟᱦᱮᱱᱟ, ᱯᱩᱨᱩᱫᱷᱩᱞ ᱠᱚ, ᱩᱱᱠᱩ ᱠᱚᱠᱚ ᱠᱩᱞᱤ ᱠᱚᱣᱟ᱾ ᱵᱩᱡᱷᱟᱹᱣ ᱪᱮ? ᱟᱨ ᱚᱱᱟ ᱩᱱᱠᱩᱣᱟᱜ ᱦᱤᱥᱟᱹᱵ ᱛᱮᱜᱮ ᱠᱚ ᱚᱞᱟ᱾ ᱟᱫᱚ ᱱᱩᱠᱩ ᱟᱵᱚᱨᱮᱱ ᱦᱚᱲ ᱢᱟᱠᱚ ᱛᱟᱦᱮᱱ ᱠᱟᱱ ᱜᱮᱭᱟ᱾ ᱮᱱᱠᱷᱟᱱ ᱟᱵᱚᱨᱮᱱ ᱦᱚᱲ ᱠᱚ ᱛᱟᱦᱮᱱ ᱠᱟᱱ ᱠᱷᱟᱱ ᱠᱚᱫᱚ ᱩᱱᱠᱩ ᱫᱚ ᱴᱷᱟᱹᱣᱠᱟᱹ ᱚᱞ ᱦᱚᱪᱚ ᱠᱚᱯᱮ, ᱱᱩᱠᱩᱣᱟᱜ ᱫᱷᱚᱨᱚᱢ ᱫᱚ ᱠᱷᱨᱤᱥᱴᱤᱭᱟᱱ ᱠᱟᱱᱟ ᱢᱮᱱᱛᱮ᱾ ᱟᱨ ᱡᱟᱹᱛᱤ ᱦᱚᱸ ᱠᱷᱨᱤᱥᱴᱤᱭᱟᱱ ᱥᱟᱱᱛᱟᱲ ᱢᱮᱱᱛᱮ ᱚᱞ ᱦᱚᱪᱚ ᱠᱚᱯᱮ᱾ ᱵᱩᱡᱷᱟᱹᱣ ᱪᱮ? ᱦᱮᱸ, ᱵᱟᱝᱠᱷᱟᱱ ᱫᱚ ᱠᱷᱨᱤᱥᱴᱤᱭᱟᱱ ᱥᱟᱱᱛᱟᱲ ᱯᱮ ᱚᱞ ᱦᱚᱪᱚ ᱨᱮᱦᱚᱸ ᱟᱠᱚᱣᱟᱜ ᱠᱟᱢ ᱛᱚ ᱢᱟ ᱢᱮᱱᱟᱜ᱾ ᱦᱳᱭ᱾ ᱥᱟᱱᱛᱟᱲ ᱜᱮ ᱟᱞᱚᱢ ᱚᱞ ᱦᱚᱪᱚᱭᱟ᱾ ᱦᱮᱸ, ᱠᱷᱨᱤᱥᱴᱤᱭᱟᱱ ᱥᱟᱱᱛᱟᱲ ᱨᱮᱦᱚᱸ ᱟᱠᱚᱣᱟᱜ ᱢᱟᱱᱮ ᱠᱟᱢ ᱛᱚᱢᱟᱢᱚᱜ ᱜᱮᱭᱟ᱾ ᱪᱮᱠᱟᱛᱮ? ᱢᱟᱱᱮ, ᱦᱳᱭ, ᱦᱳᱭ, ᱟᱵᱚ ᱢᱟᱱᱮ ᱩᱱᱠᱩ ᱡᱟᱦᱟᱸᱭ, ᱟᱵᱚ ᱡᱟᱦᱟᱸ ᱥᱤᱰᱩᱞ ᱴᱨᱟᱭᱤᱵᱽ ᱨᱮᱱᱟᱜ ᱯᱷᱮᱥᱤᱞᱤᱴᱤ ᱧᱟᱢᱚᱜ ᱠᱟᱱ ᱫᱚ, ᱵᱩᱡᱷᱟᱹᱣᱮᱫ ᱯᱮ ᱛᱚ? ᱥᱤᱰᱩᱞ ᱴᱨᱟᱭᱤᱵᱽ ᱨᱮᱱᱟᱜ ᱡᱟᱦᱟᱸ ᱯᱷᱮᱥᱤᱞᱤᱴᱤ ᱧᱟᱢᱚᱜ ᱠᱟᱱᱟ, ᱥᱟᱨᱴᱤᱯᱷᱤᱠᱮᱴ ᱠᱚ, ᱩᱱᱠᱩ ᱫᱚ ᱢᱟᱱᱮ ᱟᱠᱚᱣᱟᱜ ᱢᱟᱱᱮ ᱠᱷᱨᱤᱥᱴᱤᱭᱟᱱ ᱣᱟᱨᱰ ᱞᱟᱜᱟᱣᱮᱱ ᱠᱷᱟᱱ ᱜᱮ ᱟᱠᱚ ᱥᱤᱰᱩᱞ ᱴᱨᱟᱭᱤᱵᱽ ᱠᱷᱚᱱ ᱠᱚ ᱟᱛᱚᱢᱚᱜ ᱠᱟᱱᱟ, ᱵᱟᱠᱚ ᱧᱟᱢᱮᱜᱼᱟ᱾ ᱵᱩᱡᱷᱟᱹᱣ ᱪᱮ? ᱟᱠᱚ ᱠᱚ ᱠᱟᱴᱟᱜ ᱠᱟᱱᱟ᱾ ᱵᱩᱡᱷᱟᱹᱣ ᱪᱮ? ᱟᱫᱚ ᱚᱱᱛᱮ ᱵᱚ ᱜᱟᱞᱢᱟᱨᱟᱣ ᱜᱮᱭᱟ, ᱟᱵᱚ ᱵᱚ ᱢᱮᱱᱮᱫ ᱜᱮᱭᱟ ᱫᱚ ᱩᱱᱠᱩ ᱠᱚ ᱠᱷᱨᱤᱥᱴᱤᱭᱟᱱ ᱟᱠᱟᱱᱟ, ᱦᱮᱸ ᱪᱮ? ᱩᱱᱠᱩ ᱠᱷᱨᱤᱥᱴᱤᱭᱟᱱ ᱜᱮᱠᱚ ᱚᱞ ᱢᱟ, ᱴᱷᱤᱠ ᱜᱮᱭᱟ, ᱟᱵᱚᱨᱮᱱ ᱡᱟᱦᱟᱸᱭ ᱠᱚ ᱛᱟᱦᱮᱱ ᱠᱟᱱᱟ ᱩᱱᱠᱩ ᱠᱚ ᱚᱞ ᱦᱚᱪᱚ ᱠᱚᱣᱟ᱾ ᱟᱨ ᱟᱵᱚ ᱪᱮᱫ ᱵᱚ ᱚᱞᱟ ᱵᱚ ᱢᱮᱱ ᱠᱮᱭᱟ? ᱥᱟᱨᱱᱟ ᱫᱷᱚᱨᱚᱢ ᱵᱚ ᱚᱞᱟ, ᱦᱮᱸ ᱪᱮ ᱵᱟᱝ? ᱪᱮᱫ ᱵᱚ ᱚᱞ ᱦᱚᱪᱚᱭᱟ ᱵᱚ ᱢᱮᱱ ᱠᱮᱭᱟ? ᱥᱟᱨᱱᱟ ᱫᱷᱚᱨᱚᱢ᱾ ᱟᱫᱚ ᱱᱚᱣᱟ ᱟᱹᱞᱤᱧ ᱞᱤᱧ ᱢᱮᱱᱮᱫᱼᱟ, ᱟᱫᱚ ᱱᱚᱰᱮ ᱫᱚ ᱯᱷᱮᱰᱟᱛ ᱫᱚ ᱢᱟᱹᱡᱷᱤ ᱴᱷᱮᱱ ᱠᱷᱚᱱ ᱜᱮ ᱮᱱᱟᱝ ᱜᱟᱱᱚᱜᱼᱟ᱾ ᱢᱟᱹᱡᱷᱤ ᱥᱩᱢᱩᱝ ᱫᱚ ᱵᱟᱝ, ᱢᱟᱹᱡᱷᱤ ᱟᱠᱷᱲᱟ ᱠᱷᱚᱱ ᱢᱮᱱ ᱢᱟ ᱱᱤᱛᱚᱝ᱾ ᱦᱳᱭ, ᱠᱟᱛᱷᱟ ᱢᱟ ᱚᱸᱰᱮ ᱜᱮ᱾ ᱱᱤᱦᱟᱹᱛᱤ ᱚᱰᱟᱨ ᱛᱟᱦᱮᱱᱟ ᱥᱮ? ᱢᱟᱹᱡᱷᱤ ᱚᱰᱟᱨ ᱡᱩᱫᱤ ᱵᱟᱭ ᱛᱟᱦᱮᱱᱟ, ᱮᱱᱠᱷᱟᱱ ᱫᱚ ᱚᱱᱠᱟ ᱜᱮ ᱦᱩᱡᱩᱲᱩ᱾ ᱦᱳᱭ, ᱥᱟᱨᱱᱟ ᱜᱮᱵᱚ ᱚᱞᱟ ᱯᱮ ᱢᱮᱱᱮᱜᱼᱟ᱾ ᱟᱫᱚ ᱱᱚᱰᱮ ᱢᱤᱫᱴᱟᱝ ᱢᱟᱱᱮ ᱠᱟᱛᱷᱟ ᱦᱤᱡᱩᱜᱼᱟ, ᱫᱚ ᱟᱵᱚ ᱢᱟᱱᱮ ᱟᱵᱚ ᱛᱤᱱᱟᱹᱜ ᱥᱟᱨᱱᱟ ᱫᱷᱚᱨᱚᱢ ᱵᱚ ᱢᱟᱱᱟᱣ ᱵᱟᱛᱟᱣᱮᱜᱼᱟ ᱪᱮ ᱵᱟᱝᱜᱮ? ᱢᱟᱱᱟᱣ ᱵᱟᱛᱟᱣ ᱨᱮ ᱢᱮᱱᱟᱜ ᱟᱠᱟᱫ ᱵᱚᱱᱟ᱾ ᱵᱤᱥᱠᱚᱨᱢᱟ ᱠᱚ ᱵᱟᱯᱮ ᱵᱚᱸᱜᱟᱭᱮᱜᱼᱟ? ᱞᱚᱠᱷᱢᱤ ᱠᱚ ᱵᱟᱝ ᱵᱟᱯᱮ ᱵᱚᱸᱜᱟᱭᱮᱜᱼᱟ? ᱮᱱᱠᱷᱟᱱ ᱵᱤᱥᱠᱚᱨᱢᱟ ᱫᱚᱵᱤᱱ ᱵᱚᱸᱜᱟᱭᱟ᱾ ᱟᱨ ᱢᱮᱱᱮᱧ, ᱥᱤᱵᱚ ᱵᱚᱸᱜᱟ ᱠᱚ ᱵᱟᱯᱮ ᱵᱚᱸᱜᱟᱭᱟ, ᱥᱤᱵᱚᱨᱟᱛᱨᱤ ᱠᱚ? ᱵᱟᱝ, ᱚᱱᱟ ᱠᱚ ᱵᱟᱹᱜᱤ ᱯᱮ᱾ ᱪᱮᱫ ᱞᱟᱹᱜᱤᱫ ᱤᱧ ᱢᱮᱱᱮᱜᱼᱟ? ᱟᱵᱚ ᱵᱚ ᱢᱮᱱᱮᱜᱼᱟ ᱩᱱᱠᱩ ᱠᱷᱨᱤᱥᱴᱤᱭᱟᱱ ᱫᱷᱚᱨᱚᱢ ᱨᱮᱱᱟᱜ ᱠᱚ ᱢᱟᱱᱟᱣ ᱵᱟᱛᱟᱣ ᱠᱮᱜᱼᱟ ᱢᱮᱱᱛᱮ ᱥᱟᱱᱛᱟᱲ ᱠᱷᱚᱱ ᱠᱚ ᱥᱟᱦᱟᱜ ᱢᱟ᱾ ᱟᱵᱚ ᱡᱩᱫᱤ ᱦᱤᱱᱫᱩ ᱫᱷᱚᱨᱚᱢ ᱨᱮᱱᱟᱜ ᱵᱚ ᱢᱟᱱᱟᱣ ᱵᱟᱛᱟᱣᱟ, ᱟᱵᱚ ᱦᱚᱸ ᱥᱟᱱᱛᱟᱲ ᱠᱷᱚᱱ ᱠᱚ ᱥᱟᱦᱟ ᱵᱚᱱ ᱠᱷᱟᱱ ᱫᱚ? ᱦᱮᱸ? ᱵᱟᱵᱚ ᱥᱟᱦᱟᱜᱼᱟ, ᱮᱱᱠᱷᱟᱱ ᱫᱚ ᱟᱠᱚ ᱦᱚᱸ ᱪᱮᱫᱟᱜ ᱠᱚ ᱥᱟᱦᱟᱜᱼᱟ? ᱦᱮᱸ ᱥᱮ ᱵᱟᱝ? ᱱᱚᱣᱟ ᱟᱯᱮ ᱴᱷᱟᱹᱣᱠᱟᱹ ᱵᱩᱡᱷᱟᱹᱣ ᱯᱮ, ᱟᱞᱮ ᱫᱚ ᱠᱷᱨᱤᱥᱴᱤᱭᱟᱱ ᱦᱚᱸᱞᱮ ᱵᱟᱝ ᱠᱟᱱᱟ, ᱟᱞᱮ ᱫᱚ ᱦᱤᱱᱫᱩ ᱦᱚᱸᱞᱮ ᱵᱟᱝ ᱠᱟᱱᱟ, ᱟᱞᱮ ᱫᱚ ᱢᱩᱥᱞᱤᱢ ᱦᱚᱸᱞᱮ ᱵᱟᱝ ᱠᱟᱱᱟ, ᱟᱞᱮ ᱫᱚ ᱥᱟᱨᱱᱟ ᱠᱟᱱᱟᱞᱮ᱾ ᱟᱨ ᱟᱞᱮᱭᱟᱜ ᱟᱹᱨᱤᱪᱟᱹᱞᱤ ᱫᱚ ᱵᱷᱮᱜᱟᱨ ᱜᱮᱭᱟ᱾ ᱢᱟᱱᱮ ᱠᱮᱵᱚᱞ ᱵᱚᱸᱜᱟ ᱵᱩᱨᱩ ᱨᱮᱱᱟᱜ ᱥᱤᱥᱴᱮᱢᱮᱴᱤᱠ ᱫᱚ ᱵᱷᱮᱜᱟᱨ ᱫᱚ ᱵᱟᱹᱱᱩᱜᱼᱟ᱾ ᱟᱵᱚᱣᱟᱜ ᱵᱷᱟᱥᱟ ᱦᱚᱸ ᱵᱷᱮᱜᱟᱨ ᱜᱮᱭᱟ, ᱟᱨ ᱟᱵᱚᱣᱟᱜ ᱢᱟᱱᱮ ᱢᱤᱫᱴᱟᱝ ᱥᱟᱥᱚᱱ ᱵᱮᱵᱚᱥᱛᱷᱟ ᱦᱚᱸ ᱵᱷᱮᱜᱟᱨ ᱜᱮᱭᱟ᱾ ᱟᱵᱚ ᱟᱹᱛᱩ ᱫᱚ ᱢᱟᱹᱡᱷᱤ ᱟᱹᱨᱩ ᱛᱮ ᱪᱟᱞᱟᱜ ᱠᱟᱱᱟ ᱪᱮ ᱵᱟᱝᱜᱮ? ᱢᱟᱹᱡᱷᱤᱭᱟᱜ ᱱᱤᱛᱤ ᱱᱤᱭᱚᱢ ᱛᱮ ᱪᱟᱞᱟᱜ ᱠᱟᱱᱟ᱾ ᱱᱤᱛᱚᱝ ᱱᱤᱨᱢᱚᱞ ᱵᱟᱵᱩᱭ ᱢᱮᱱᱮᱫ ᱛᱟᱦᱮᱱ, ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ᱾ ᱵᱷᱟᱨᱚᱛ ᱫᱤᱥᱚᱢ ᱪᱮᱫ ᱛᱮ ᱪᱟᱞᱟᱜ ᱠᱟᱱᱟ? ᱥᱚᱝᱵᱤᱫᱷᱟᱱ ᱢᱤᱫᱴᱟᱝ ᱵᱚᱦᱤ ᱢᱮᱱᱟᱜᱼᱟ, ᱚᱱᱟ ᱱᱤᱛᱤ ᱱᱤᱭᱚᱢ ᱵᱚᱦᱤ ᱠᱟᱱᱟ, ᱚᱱᱟ ᱱᱤᱛᱤ ᱱᱤᱭᱚᱢ ᱟᱫᱷᱟᱨ ᱛᱮ ᱪᱟᱞᱟᱜ ᱠᱟᱱᱟ ᱵᱷᱟᱨᱚᱛ ᱫᱤᱥᱚᱢ᱾ ᱮᱱᱠᱷᱟᱱ ᱟᱵᱚ ᱟᱹᱛᱩ ᱫᱚ ᱪᱮᱫ ᱛᱮ ᱪᱟᱞᱟᱜ ᱠᱟᱱᱟ? ᱢᱤᱫᱴᱟᱝ ᱢᱟᱹᱡᱷᱤ ᱟᱹᱨᱤᱭᱟᱜ ᱟᱹᱨᱤ ᱛᱮ ᱪᱟᱞᱟᱜ ᱠᱟᱱᱟ, ᱡᱟᱦᱟᱸ ᱚᱞᱤᱠᱷᱤᱛ ᱱᱤᱛᱤ ᱱᱤᱭᱚᱢ ᱢᱮᱱᱟᱜᱼᱟ ᱛᱟᱵᱚ᱾ ᱞᱤᱠᱷᱤᱛ ᱱᱤᱛᱤ ᱱᱤᱭᱚᱢ ᱫᱚ ᱵᱟᱝ ᱠᱟᱱᱟ, ᱢᱚᱣᱠᱷᱤᱠ ᱱᱤᱛᱤ ᱱᱤᱭᱚᱢ ᱠᱟᱱᱟ᱾ ᱚᱱᱟ ᱱᱤᱛᱤ ᱱᱤᱭᱚᱢ ᱛᱮ ᱪᱟᱞᱟᱜ ᱠᱟᱱᱟ, ᱦᱮᱸ ᱪᱮ ᱵᱟᱝᱜᱮ? ᱟᱨ ᱱᱚᱣᱟ ᱡᱟᱦᱟᱸ ᱱᱤᱛᱤ ᱱᱤᱭᱚᱢ ᱛᱮ ᱪᱟᱞᱟᱜ ᱠᱟᱱᱟ, ᱱᱚᱣᱟ ᱱᱤᱛᱤ ᱱᱤᱭᱚᱢ ᱫᱚ ᱠᱷᱟᱹᱞᱤ ᱤᱱᱠᱟᱹ ᱛᱮᱫᱚ ᱵᱟᱭ ᱪᱟᱞᱟᱜ ᱠᱟᱱᱟ᱾ ᱱᱚᱣᱟ ᱢᱤᱫᱴᱟᱝ ᱥᱚᱝᱵᱤᱫᱷᱟᱱ ᱨᱮ ᱟᱵᱚ ᱟᱭᱤᱱ ᱞᱮᱠᱟᱛᱮ ᱠᱚ ᱮᱢᱟ ᱟᱠᱟᱫ ᱵᱚᱱᱟ, ᱫᱚ ᱟᱯᱮ ᱟᱯᱮᱭᱟᱜ ᱱᱤᱛᱤ ᱱᱤᱭᱚᱢ ᱛᱮ ᱟᱯᱮ ᱯᱮ ᱪᱟᱹᱞᱩ ᱫᱟᱲᱮᱭᱟᱜᱼᱟ, ᱮᱢᱟ ᱟᱠᱟᱫ ᱵᱚᱱᱟ ᱠᱚ᱾ ᱱᱚᱣᱟ ᱠᱟᱛᱷᱟ ᱯᱮ ᱵᱟᱲᱟᱭ ᱟᱠᱟᱫᱼᱟ? ᱟᱵᱚ ᱛᱮᱦᱮᱧ ᱟᱹᱛᱩ ᱨᱮ ᱡᱟᱦᱟᱱᱟᱜ ᱜᱮ ᱢᱤᱫᱴᱟᱝ ᱠᱟᱛᱷᱟ ᱵᱚ ᱵᱤᱪᱟᱹᱨᱮᱜᱼᱟ, ᱢᱟᱱᱮ ᱴᱚᱞᱟ ᱨᱮ ᱵᱟᱨ ᱦᱚᱲ ᱠᱤᱱ ᱠᱷᱟᱹᱯᱟᱹᱨᱤᱭᱟᱹᱭᱮᱱᱟ, ᱪᱮ ᱚᱠᱚᱭ ᱠᱚᱲᱟ ᱠᱩᱲᱤᱭᱟᱜ ᱢᱤᱫᱴᱟᱝ ᱵᱤᱪᱟᱹᱨᱮᱜᱼᱟ ᱵᱚ ᱴᱚᱞᱟ ᱨᱮ, ᱱᱚᱣᱟ ᱵᱤᱪᱟᱹᱨ ᱨᱮᱱᱟᱜ ᱚᱫᱷᱤᱠᱟᱨ ᱚᱠᱚᱭ ᱮᱢᱟ ᱟᱠᱟᱫ ᱵᱚᱱᱟᱭ? ᱱᱚᱣᱟ ᱚᱫᱷᱤᱠᱟᱨ ᱫᱚ ᱟᱵᱚᱣᱟᱜ ᱱᱤᱭᱚᱢ ᱢᱮᱱᱟᱜᱼᱟ, ᱚᱱᱟ ᱥᱚᱝᱵᱤᱫᱷᱟᱱ ᱨᱮ ᱚᱞ ᱠᱟᱛᱮ ᱢᱮᱱᱟᱜᱼᱟ, ᱟᱫᱚ ᱟᱯᱮ ᱫᱚᱯᱮ ᱵᱤᱪᱟᱹᱨ ᱫᱟᱲᱮᱭᱟᱜᱼᱟ ᱟᱯᱮᱭᱟᱜ ᱠᱟᱛᱷᱟ᱾ ᱚᱱᱟ ᱱᱤᱭᱚᱢ ᱪᱮᱫ ᱞᱮᱠᱟᱨᱮ ᱵᱮᱱᱟᱣ ᱟᱠᱟᱱᱟ? ᱫᱚ ᱟᱵᱚᱨᱮᱱ ᱡᱟᱦᱟᱸᱭ ᱦᱩᱞᱜᱟᱹᱨᱤᱭᱟᱹ ᱠᱚ, ᱵᱟᱵᱟ ᱛᱤᱞᱠᱟᱹ ᱦᱩᱭᱩᱜ, ᱥᱤᱫᱩ ᱠᱟᱹᱱᱦᱩ ᱦᱩᱭᱩᱜ, ᱩᱱᱠᱩ ᱠᱚ ᱞᱟᱹᱲᱦᱟᱹᱭ ᱞᱮᱜᱼᱟ, ᱚᱱᱟ ᱞᱟᱹᱲᱦᱟᱹᱭ ᱦᱚᱛᱮᱡ ᱛᱮᱜᱮ ᱚᱱᱟ ᱱᱤᱭᱚᱢ ᱵᱮᱱᱟᱣ ᱟᱠᱟᱱᱟ, ᱵᱟᱲᱟᱭ ᱠᱟᱜ ᱯᱮ᱾ ᱵᱩᱡᱷᱟᱹᱣ ᱪᱮ? ᱟᱵᱚ ᱡᱟᱦᱟᱱᱟᱜ ᱜᱮ ᱢᱤᱫᱴᱟᱝ ᱠᱮᱥ ᱦᱩᱭᱮᱱ ᱠᱷᱟᱱ, ᱛᱷᱟᱱᱟ ᱵᱚ ᱥᱮᱱ ᱮᱱ ᱠᱷᱟᱱ, ᱢᱟᱲᱟᱝ ᱠᱚ ᱠᱩᱞᱤᱭᱟ, "ᱟᱯᱮ ᱴᱚᱞᱟ ᱨᱮᱯᱮ ᱵᱤᱪᱟᱹᱨ ᱟᱠᱟᱫ ᱪᱮ ᱵᱟᱝᱜᱮ?" ᱠᱩᱞᱤ ᱜᱮᱭᱟ ᱠᱚ ᱪᱮ ᱵᱟᱝ? ᱠᱩᱞᱤᱭᱟ ᱠᱚ᱾ ᱪᱮᱫ ᱞᱟᱹᱜᱤᱫ ᱠᱚ ᱠᱩᱞᱤᱭᱟ? ᱚᱱᱟ ᱱᱤᱭᱚᱢ ᱢᱮᱱᱟᱜ ᱟᱠᱟᱫ ᱢᱮᱱᱛᱮ ᱠᱚ ᱠᱩᱞᱤᱭᱟ᱾ ᱢᱟᱲᱟᱝ ᱫᱚ ᱡᱟᱦᱟᱸ ᱜᱮᱠᱚ ᱦᱟᱛᱟᱣᱮᱫ ᱛᱟᱦᱮᱸᱫ᱾ ᱵᱩᱡᱷᱟᱹᱣ ᱪᱮ? ᱟᱫᱚ ᱠᱷᱟᱹᱞᱤ ᱵᱤᱪᱟᱹᱨ ᱨᱮᱱᱟᱜ ᱥᱩᱢᱩᱝ ᱱᱤᱭᱚᱢ ᱫᱚ ᱵᱟᱝ ᱜᱮ, ᱥᱚᱝᱵᱤᱫᱷᱟᱱ ᱨᱮ ᱟᱨᱦᱚᱸ ᱟᱹᱰᱤᱜᱟᱱ ᱟᱵᱚ ᱞᱟᱹᱜᱤᱫ ᱱᱤᱭᱚᱢ ᱢᱮᱱᱟᱜ ᱟᱠᱟᱫ, ᱯᱩᱨᱟᱹ ᱥᱯᱮᱥᱟᱞ ᱱᱤᱭᱚᱢ ᱢᱮᱱᱟᱜ ᱟᱠᱟᱫ ᱟᱹᱫᱤᱵᱟᱹᱥᱤ ᱞᱟᱹᱜᱤᱫ᱾ ᱵᱩᱡᱷᱟᱹᱣ ᱪᱮ? ᱥᱯᱮᱥᱟᱞ ᱱᱤᱭᱚᱢ ᱢᱮᱱᱟᱜ ᱟᱠᱟᱫ, ᱟᱨᱦᱚᱸ ᱟᱹᱰᱤᱜᱟᱱ ᱱᱤᱭᱚᱢ ᱢᱮᱱᱟᱜ ᱟᱠᱟᱫ, ᱟᱵᱚ ᱵᱟᱵᱚ ᱵᱟᱲᱟᱭ ᱟᱠᱟᱫ ᱚᱱᱟ ᱱᱤᱭᱚᱢ ᱠᱚ᱾ ᱚᱱᱟ ᱟᱭᱤᱱ ᱠᱟᱹᱱᱩᱱ ᱠᱚ ᱡᱩᱫᱤ ᱟᱵᱚ ᱵᱚ ᱵᱟᱲᱟᱭᱟ ᱪᱮ, ᱱᱩᱭ ᱢᱤᱫᱴᱟᱝ ᱯᱷᱚᱨᱮᱥᱴ ᱜᱟᱨᱰ ᱦᱮᱡ ᱠᱟᱛᱮ ᱫᱚ ᱵᱟᱭ ᱫᱷᱚᱢᱠᱟᱣ ᱫᱟᱲᱮᱭᱟᱵᱚᱱᱟ᱾ ᱵᱩᱡᱷᱟᱹᱣ ᱪᱮ? ᱟᱵᱚᱣᱟᱜ ᱡᱟᱦᱟᱸ ᱛᱤᱱᱟᱹᱜ ᱥᱤᱢᱟᱹ ᱢᱮᱱᱟᱜᱼᱟ, ᱵᱷᱤᱛᱟᱹᱨ ᱟᱢᱫᱟ ᱨᱮᱭᱟᱜ ᱡᱟᱦᱟᱸ ᱛᱤᱱᱟᱹᱜ ᱢᱟᱨᱟᱝ ᱥᱤᱢᱟᱹ ᱢᱮᱱᱟᱜᱼᱟ, ᱚᱱᱟ ᱥᱤᱢᱟᱹ ᱨᱮᱫᱚ ᱵᱟᱦᱨᱮ ᱨᱮᱱᱟᱜ ᱟᱭᱤᱱ ᱠᱟᱹᱱᱩᱱ ᱫᱚ ᱵᱟᱭ ᱪᱟᱹᱞᱩᱜᱼᱟ᱾ ᱴᱚᱞᱟ ᱨᱮᱱᱟᱜ ᱡᱟᱦᱟᱸ ᱢᱟᱹᱡᱷᱤ ᱟᱹᱨᱤ ᱢᱮᱱᱟᱜ ᱟᱠᱟᱫ, ᱚᱱᱟ ᱜᱮ ᱪᱟᱹᱞᱩᱜᱼᱟ᱾ ᱡᱟᱦᱟᱸ ᱟᱵᱚ ᱫᱩᱲᱩᱵ ᱠᱟᱛᱮ ᱱᱤᱭᱚᱢ ᱵᱚ ᱵᱮᱱᱟᱣᱮᱜᱼᱟ, ᱚᱱᱟ ᱱᱤᱭᱚᱢ ᱜᱮ ᱚᱱᱟ ᱟᱹᱛᱩ ᱨᱮᱫᱚ ᱪᱟᱹᱞᱩᱜᱼᱟ᱾ ᱵᱟᱦᱨᱮ ᱨᱮᱱᱟᱜ ᱟᱠᱚ ᱡᱚ ᱦᱮᱡ ᱠᱟᱛᱮ, ᱢᱟᱱᱮ, ᱟᱭᱤᱱ ᱠᱚ ᱞᱟᱫᱮᱭᱮᱜᱼᱟ, ᱚᱱᱟ ᱠᱚᱫᱚ ᱵᱟᱭ ᱪᱟᱹᱞᱩᱜᱼᱟ, ᱡᱟᱦᱟᱸ ᱛᱤᱱᱟᱹᱜ ᱵᱷᱳᱨ ᱟᱵᱚᱣᱟᱜ ᱜᱨᱟᱢ ᱥᱚᱵᱷᱟ ᱥᱤᱠᱨᱤᱛᱤ ᱵᱟᱭ ᱮᱢᱟᱜᱟ᱾ ᱵᱩᱡᱷᱟᱹᱣ ᱪᱮ? ᱱᱚᱝᱠᱟᱱ ᱟᱹᱰᱤᱜᱟᱱ ᱡᱤᱱᱤᱥ ᱢᱮᱱᱟᱜ ᱟᱠᱟᱫ, ᱡᱟᱦᱟᱸ ᱠᱚ ᱟᱵᱚ ᱵᱤᱞᱠᱩᱞ ᱜᱮ ᱵᱟᱵᱚ ᱵᱟᱲᱟᱭ ᱟᱠᱟᱫ᱾ ᱢᱟᱱᱮ, ᱟᱵᱚᱨᱮᱱ ᱢᱟᱹᱡᱷᱤ ᱵᱟᱵᱟ ᱴᱷᱮᱱ ᱢᱤᱫᱴᱟᱝ ᱥᱩᱯᱨᱤᱢ ᱯᱟᱣᱟᱨ ᱢᱮᱱᱟᱜ ᱟᱠᱟᱫ, ᱵᱟᱲᱟᱭ ᱠᱟᱜ ᱯᱮ᱾ ᱟᱵᱚ ᱢᱤᱫᱴᱟᱝ ᱥᱟᱢᱟᱡᱤᱠ ᱦᱤᱥᱟᱹᱵ ᱛᱮᱢᱟ, ᱢᱟᱱᱮ, ᱢᱩᱬᱩᱛ ᱦᱚᱲ ᱠᱟᱱ ᱜᱮᱭᱟᱭ, ᱢᱩᱬᱩᱛ ᱦᱚᱲ ᱠᱟᱱ ᱜᱮᱭᱟᱭ, ᱢᱟᱹᱱᱟᱱ ᱦᱚᱲ ᱠᱟᱱᱟᱭ, ᱢᱮᱱᱠᱷᱟᱱ ᱢᱤᱫᱴᱟᱝ ᱟᱭᱤᱱ ᱠᱟᱹᱱᱩᱱ ᱫᱨᱤᱥᱴᱤ ᱛᱮᱦᱚᱸ ᱟᱡ ᱴᱷᱮᱱ ᱢᱤᱫᱴᱟᱝ ᱥᱩᱯᱨᱤᱢ ᱯᱟᱣᱟᱨ ᱢᱮᱱᱟᱜ ᱟᱠᱟᱫ᱾ ᱵᱩᱡᱷᱟᱹᱣᱮᱫ ᱯᱮ ᱪᱮ? ᱥᱩᱯᱨᱤᱢ ᱯᱟᱣᱟᱨ ᱢᱮᱱᱟᱜ ᱟᱠᱟᱫ᱾ ᱟᱵᱚ ᱡᱟᱦᱟᱸ ᱛᱮᱦᱮᱧ ᱢᱟᱹᱡᱷᱤ ᱢᱚᱬᱮ ᱦᱚᱲ ᱦᱚᱛᱮᱡ ᱛᱮᱜᱮ ᱦᱟᱥᱟ ᱠᱚ ᱦᱟᱹᱴᱤᱧᱮᱜᱼᱟ, ᱦᱟᱹᱴᱤᱧᱮᱜᱼᱟ ᱠᱚ ᱪᱮ ᱵᱟᱝ? ᱠᱤᱱᱛᱩ ᱚᱱᱟ ᱵᱷᱟᱞᱤᱰᱚᱜ ᱠᱟᱱᱟ? ᱵᱟᱭ ᱵᱷᱟᱞᱤᱰᱚᱜ ᱠᱟᱱᱟ, ᱡᱟᱦᱟᱸ ᱛᱤᱱᱟᱹᱜ ᱵᱷᱳᱨ ᱛᱚᱦᱥᱤᱞᱫᱟᱨ ᱚᱯᱷᱤᱥ ᱨᱮ ᱵᱟᱭ ᱦᱟᱹᱴᱤᱧᱚᱜᱼᱟ᱾ ᱚᱱᱟ ᱦᱚᱸ ᱵᱷᱟᱞᱤᱰ ᱦᱩᱭ ᱫᱟᱲᱮᱭᱟᱜᱼᱟ᱾ ᱵᱩᱡᱷᱟᱹᱣ ᱪᱮ? ᱚᱱᱟ ᱟᱭᱤᱱ ᱦᱚᱸ ᱟᱵᱚ ᱴᱷᱮᱱ ᱢᱮᱱᱟᱜ ᱟᱠᱟᱫ, ᱚᱱᱟ ᱫᱟᱲᱮ ᱦᱚᱸ ᱟᱵᱚ ᱴᱷᱮᱱ ᱮᱢᱟ ᱟᱠᱟᱫ ᱵᱚᱱᱟ ᱠᱚ᱾ ᱟᱵᱚ ᱫᱚ ᱟᱠᱚ ᱠᱷᱚᱱ ᱯᱩᱨᱟᱹ ᱵᱷᱮᱜᱟᱨ ᱛᱮ ᱪᱟᱹᱞᱩᱜ ᱦᱚᱲ ᱠᱟᱱᱟ ᱵᱚ᱾ ᱟᱵᱚᱣᱟᱜ ᱥᱟᱥᱚᱱ ᱵᱮᱵᱚᱥᱛᱷᱟ ᱵᱷᱮᱜᱟᱨ ᱜᱮ ᱢᱮᱱᱟᱜ ᱟᱠᱟᱫ, ᱵᱚᱸᱜᱟ ᱵᱩᱨᱩ ᱛᱟᱵᱚ ᱵᱷᱮᱜᱟᱨ ᱜᱮ ᱢᱮᱱᱟᱜ ᱟᱠᱟᱫ, ᱯᱩᱨᱟᱹ ᱮᱱᱮᱡ ᱥᱮᱨᱮᱧ ᱛᱟᱢᱟᱢ ᱡᱤᱱᱤᱥ ᱵᱷᱮᱜᱟᱨ ᱜᱮ ᱢᱮᱱᱟᱜ ᱟᱠᱟᱫ, ᱯᱩᱨᱟᱹ ᱵᱷᱮᱜᱟᱨ ᱜᱮ ᱢᱮᱱᱟᱜ ᱟᱠᱟᱫ᱾ ᱚᱱᱟ ᱛᱮᱜᱮ ᱩᱱ ᱚᱠᱛᱚ ᱨᱮᱱ ᱡᱟᱦᱟᱸᱭ ᱢᱟᱱᱮ ᱥᱚᱝᱵᱤᱫᱷᱟᱱ ᱠᱚ ᱵᱮᱱᱟᱣᱮᱫ ᱜᱷᱟᱹᱲᱤᱡ, ᱵᱩᱡᱷᱟᱹᱣ ᱪᱮ, ᱟᱵᱚᱨᱮᱱ ᱡᱚᱭᱯᱟᱞ ᱥᱤᱝ ᱢᱩᱱᱰᱟ ᱠᱚᱠᱚ ᱛᱟᱦᱮᱸᱭᱟ, ᱩᱱ ᱚᱠᱛᱚ ᱨᱮ ᱱᱚᱣᱟ ᱡᱤᱱᱤᱥ ᱠᱚᱫᱚ ᱠᱚ ᱚᱸᱰᱮ ᱠᱚ ᱟᱭᱤᱱ ᱞᱮᱠᱟᱛᱮ ᱠᱚ ᱯᱟᱨᱚᱢ ᱦᱚᱴᱚ ᱠᱟᱫᱟ᱾ ᱠᱤᱱᱛᱩ ᱚᱱᱟ ᱠᱚᱫᱚ ᱟᱵᱚ ᱵᱟᱵᱚ ᱵᱟᱲᱟᱭ ᱟᱠᱟᱫ᱾ ᱟᱵᱚᱨᱮᱱ ᱚᱠᱚᱭ ᱩᱱᱟᱹᱜ ᱚᱞ ᱯᱟᱲᱦᱟᱣ ᱦᱚᱲ ᱢᱮᱱᱟᱭᱟ ᱫᱚ ᱚᱱᱟᱭ ᱪᱟᱨᱪᱟᱭᱟ᱾ ᱚᱞ ᱯᱟᱲᱦᱟᱣ ᱦᱚᱲ ᱜᱮ ᱵᱟᱹᱱᱩᱜ ᱠᱚᱣᱟ᱾ ᱱᱮᱛᱟᱨ ᱮᱱᱟᱝ ᱦᱚᱲ ᱠᱚ ᱵᱟᱲᱟᱭ ᱠᱟᱱᱟ, ᱱᱮᱛᱟᱨ ᱮᱱᱟᱝ ᱛᱤᱱᱟᱹᱜ ᱜᱟᱱ ᱦᱚᱲ ᱠᱚᱠᱚ ᱯᱟᱲᱦᱟᱣᱮᱱᱟ, ᱚᱱᱟ ᱠᱚ ᱵᱟᱲᱟᱭ ᱠᱮᱜᱼᱟ, ᱱᱮᱛᱟᱨ ᱮᱱᱟᱝ ᱱᱚᱣᱟ ᱠᱟᱛᱷᱟ ᱠᱚ ᱪᱟᱨᱪᱟᱜ ᱠᱟᱱᱟ᱾ ᱢᱮᱱᱫᱚ ᱵᱟᱲᱟᱭ ᱯᱮ, 80 ᱥᱟᱞ ᱯᱟᱨᱚᱢᱮᱱ ᱜᱮᱭᱟ ᱥᱚᱝᱵᱤᱫᱷᱟᱱ ᱥᱣᱟᱫᱷᱤᱱ ᱠᱟᱛᱮᱫ, ᱱᱚᱣᱟ ᱥᱚᱝᱵᱤᱫᱷᱟᱱ ᱪᱟᱹᱞᱩ ᱠᱟᱛᱮᱫ, ᱦᱮᱸ ᱪᱮ? 70-75 ᱜᱟᱱ ᱦᱩᱭᱮᱱ ᱜᱮᱭᱟ, ᱟᱨ ᱥᱣᱟᱫᱷᱤᱱ ᱠᱟᱛᱮ 80 ᱥᱟᱞ ᱜᱟᱱ ᱦᱩᱭᱩᱜ ᱠᱟᱱᱟ᱾ ᱢᱮᱱᱠᱷᱟᱱ ᱟᱵᱚᱨᱮᱱ ᱦᱚᱲ ᱫᱚ ᱱᱩᱱᱟᱹᱝ ᱟᱭᱤᱱ ᱢᱮᱱᱟᱜᱼᱟ ᱟᱞᱮ ᱞᱟᱹᱜᱤᱫ ᱢᱮᱱᱛᱮ ᱩᱱᱠᱩ ᱵᱟᱲᱟᱭ ᱜᱮ ᱵᱟᱝᱜᱮ, ᱵᱟᱲᱟᱭ ᱵᱟᱹᱱᱩᱜᱼᱟ᱾ ᱮᱱᱠᱷᱟᱱ ᱫᱚ ᱟᱞᱮ ᱚᱱᱟ ᱟᱭᱤᱱ ᱠᱚ ᱱᱤᱛᱚᱝ ᱱᱚᱝᱠᱟᱱ ᱪᱤᱨᱜᱟᱹᱞ ᱟᱠᱷᱲᱟ ᱠᱚᱨᱮ ᱞᱮ ᱞᱟᱹᱭ ᱟᱠᱚ ᱠᱟᱱᱟ᱾ ᱟᱨ ᱞᱮ ᱢᱮᱛᱟ ᱠᱚ ᱠᱟᱱᱟ, ᱟᱨᱦᱚᱸ ᱱᱚᱣᱟ ᱠᱚ ᱵᱟᱲᱟᱭ ᱞᱟᱹᱜᱤᱫ ᱠᱷᱟᱱ ᱫᱚ ᱟᱯᱮ ᱪᱟᱸᱫᱚ ᱨᱮ ᱪᱟᱸᱫᱚ ᱫᱩᱲᱩᱵ ᱯᱮ, ᱟᱯᱮ ᱯᱮ ᱫᱩᱲᱩᱵ ᱮᱱ ᱠᱷᱟᱱ ᱜᱮ ᱟᱞᱮ ᱞᱮ ᱦᱤᱡᱩᱜᱼᱟ, ᱵᱟᱠᱷᱟᱱ ᱟᱨᱦᱚᱸ ᱦᱚᱲ ᱠᱚ ᱦᱤᱡᱩᱜᱼᱟ ᱞᱟᱹᱭ ᱞᱟᱹᱜᱤᱫ᱾ ᱵᱩᱡᱷᱟᱹᱣ ᱪᱮ? ᱟᱨᱦᱚᱸ ᱦᱚᱲ ᱠᱚ ᱦᱤᱡᱩᱜᱼᱟ ᱞᱟᱹᱭ ᱞᱟᱹᱜᱤᱫ᱾ ᱟᱫᱚ ᱴᱷᱤᱠ ᱜᱮᱭᱟ, ᱢᱟᱱᱮ ᱱᱚᱣᱟ ᱦᱚᱲ ᱞᱮᱠᱷᱟ ᱨᱮᱱᱟᱜ ᱠᱟᱛᱷᱟ ᱩᱭᱦᱟᱹᱨ ᱫᱚᱦᱚ ᱠᱟᱜ ᱯᱮ᱾ ᱟᱨ ᱪᱮᱫ ᱞᱮᱠᱟ ᱟᱵᱚ ᱴᱚᱞᱟ ᱞᱟᱦᱟᱱᱛᱤ ᱞᱟᱹᱜᱤᱫ, ᱴᱚᱞᱟ ᱨᱮᱱ ᱜᱤᱫᱟᱹᱨ ᱠᱚ ᱚᱞᱚᱜ ᱯᱟᱲᱦᱟᱜᱼᱟ, ᱴᱚᱞᱟ ᱨᱮᱱᱟᱜ ᱢᱤᱫᱴᱟᱝ ᱰᱮᱵᱷᱞᱚᱯ ᱦᱩᱭᱩᱜᱼᱟ, ᱱᱚᱣᱟ ᱠᱚ ᱞᱟᱹᱜᱤᱫ ᱪᱮᱫ ᱞᱮᱠᱟ ᱪᱟᱸᱫᱚ ᱨᱮ ᱢᱤᱫ ᱫᱷᱟᱣ ᱵᱚ ᱫᱩᱲᱩᱵ ᱫᱟᱲᱮᱭᱟᱜᱼᱟ, ᱱᱚᱣᱟ ᱨᱤᱠᱟᱹᱭ ᱯᱮ᱾ ᱟᱞᱮ ᱡᱮᱛᱮ ᱵᱮᱲᱮ ᱱᱚᱣᱟ ᱠᱟᱛᱷᱟ ᱠᱚᱞᱮ ᱪᱟᱨᱪᱟᱭᱮᱫᱼᱟ, ᱱᱚᱣᱟ ᱟᱭᱤᱱ ᱠᱟᱹᱱᱩᱱ ᱠᱟᱛᱷᱟ ᱠᱚ, ᱢᱟᱱᱮ ᱟᱵᱚ ᱠᱚ ᱞᱟᱹᱜᱤᱫ ᱡᱟᱦᱟᱸ ᱛᱤᱱᱟᱹᱝ ᱯᱩᱭᱥᱟᱹ ᱦᱤᱡᱩᱜ ᱠᱟᱱᱟ, ᱵᱩᱡᱷᱟᱹᱣ ᱪᱮ, ᱡᱟᱦᱟᱸ ᱛᱤᱱᱟᱹᱝ ᱯᱩᱭᱥᱟᱹ ᱦᱤᱡᱩᱜ ᱠᱟᱱᱟ, ᱚᱱᱟ ᱠᱚ ᱟᱞᱮ ᱞᱮ ᱪᱟᱨᱪᱟᱭᱮᱫ ᱠᱷᱟᱱ ᱫᱚ ᱛᱤᱱᱟᱹᱜ ᱜᱟᱱ ᱠᱷᱩᱪᱨᱟᱹ ᱴᱟᱣᱴᱚᱨ ᱫᱚᱞᱟᱞ ᱠᱚ ᱢᱮᱱᱟᱜ ᱠᱚᱣᱟ ᱛᱚ, ᱡᱚᱢᱮᱜᱼᱟ ᱠᱚ ᱯᱩᱭᱥᱟᱹ, ᱩᱱᱠᱩ ᱠᱚ ᱨᱟᱹᱜᱤᱜ ᱠᱟᱱᱟ᱾ ᱵᱟᱲᱟᱭ ᱯᱮ, ᱨᱟᱹᱜᱤᱜ ᱠᱟᱱᱟ ᱠᱚ, ᱢᱮᱱᱮᱫᱼᱟ ᱠᱚ, "ᱱᱚᱣᱟ ᱠᱟᱛᱷᱟ ᱠᱚ ᱟᱯᱮ ᱴᱚᱞᱟ ᱨᱮ ᱪᱮᱫᱟᱜ ᱯᱮ ᱪᱟᱨᱪᱟᱭᱮᱫᱼᱟ?" ᱢᱟᱱᱮ ᱩᱱᱠᱩ ᱠᱚ ᱱᱚᱣᱟ ᱪᱟᱨᱪᱟᱜ ᱠᱟᱱ ᱠᱷᱟᱱ ᱟᱠᱚᱣᱟᱜ ᱫᱟᱱᱟ ᱯᱟᱱᱤ ᱵᱚᱱᱫᱚᱜ ᱠᱟᱱᱟ᱾ ᱦᱮᱸ ᱪᱮ ᱵᱟᱝ? ᱫᱟᱱᱟ ᱯᱟᱱᱤ ᱵᱚᱱᱫᱚᱜ ᱠᱟᱱᱟ᱾ ᱜᱨᱟᱢ ᱥᱚᱵᱷᱟ ᱨᱮᱱᱟᱜ ᱯᱟᱣᱟᱨ ᱡᱩᱫᱤ ᱟᱹᱛᱩ ᱦᱚᱲ ᱠᱚ ᱵᱟᱲᱟᱭ ᱠᱮᱭᱟ, ᱡᱟᱦᱟᱸᱭ ᱠᱷᱩᱪᱨᱟᱹ ᱴᱟᱣᱴᱚᱨ ᱠᱚ ᱦᱮᱡ ᱠᱟᱛᱮ ᱠᱚ ᱡᱚᱢᱮᱜᱼᱟ ᱯᱩᱭᱥᱟᱹ ᱪᱮ, ᱱᱚᱣᱟ ᱠᱚᱱᱴᱨᱟᱠᱴᱚᱨᱤ ᱠᱚ ᱵᱮᱱᱟᱜ ᱠᱟᱱᱟ, ᱟᱨ ᱩᱱᱠᱩ ᱠᱚ ᱡᱚᱢᱮᱜᱼᱟ, ᱩᱱᱠᱩ ᱠᱚᱣᱟᱜ ᱫᱟᱱᱟ ᱯᱟᱱᱤ ᱵᱚᱱᱫᱚᱜ ᱠᱟᱱᱟ, ᱠᱚᱱᱴᱨᱟᱠᱴᱚᱨᱤ ᱦᱚᱸ ᱵᱟᱠᱚ ᱫᱟᱲᱮᱭᱟᱜᱼᱟ᱾ ᱡᱩᱫᱤ ᱜᱨᱟᱢ ᱥᱚᱵᱷᱟ ᱢᱤᱫᱴᱮᱱ ᱱᱚᱰᱮ ᱠᱚᱝᱠᱨᱤᱴ ᱨᱟᱥᱛᱟ ᱵᱮᱱᱟᱜ ᱠᱟᱱᱟ, ᱵᱤᱱᱟᱹ ᱜᱨᱟᱢ ᱥᱚᱵᱷᱟ ᱛᱮ ᱠᱚᱝᱠᱨᱤᱴ ᱨᱟᱥᱛᱟ ᱵᱟᱭ ᱵᱮᱱᱟᱣ ᱫᱟᱲᱮᱭᱟᱜᱼᱟ, ᱠᱤᱱᱛᱩ ᱱᱩᱠᱩ ᱵᱟᱠᱚ ᱜᱨᱟᱢ ᱥᱚᱵᱷᱟᱭᱮᱜᱼᱟ᱾ ᱮᱱᱠᱷᱟᱱ ᱚᱸᱰᱮ ᱟᱠᱚ ᱢᱟᱱᱮ ᱥᱤᱢᱮᱱᱴ ᱠᱚᱢ ᱫᱷᱟᱨᱟ, ᱜᱤᱛᱤᱞ ᱰᱷᱮᱨ ᱫᱷᱟᱨᱟ ᱢᱮᱥᱟ ᱠᱟᱛᱮᱫ ᱠᱟᱹᱢᱤ ᱯᱟᱨᱚᱢ ᱠᱟᱜ ᱠᱟᱱᱟ, ᱚᱱᱟ ᱢᱤᱫ ᱥᱮᱨᱢᱟ ᱠᱷᱟᱱ ᱨᱟᱹᱯᱩᱫᱚᱜ ᱠᱟᱱᱟ᱾ ᱦᱮᱸ ᱡᱮ ᱵᱟᱝ? ᱱᱚᱜᱼᱚᱭ ᱱᱚᱝᱠᱟ ᱠᱟᱛᱮ ᱠᱚ ᱡᱚᱢᱮᱜᱼᱟ, ᱵᱩᱡᱷᱟᱹᱣ ᱪᱮ? ᱟᱫᱚ ᱱᱚᱣᱟ ᱠᱚ ᱡᱮᱦᱮᱛᱩ ᱟᱞᱮ ᱞᱮ ᱪᱟᱨᱪᱟᱭᱮᱜᱼᱟ ᱟᱹᱛᱩ ᱨᱮ, ᱟᱹᱛᱩ ᱦᱚᱲ ᱠᱚ ᱵᱟᱲᱟᱭᱮᱫ ᱠᱷᱟᱱ ᱩᱱᱠᱩ ᱠᱚ ᱨᱟᱹᱜᱤᱜ ᱠᱟᱱᱟ᱾ ᱟᱨ ᱟᱫᱚ ᱱᱚᱜᱼᱚᱭ ᱱᱚᱝᱠᱟ ᱟᱹᱰᱤᱜᱟᱱ ᱡᱤᱱᱤᱥ ᱢᱮᱱᱟᱜᱼᱟ ᱡᱟᱦᱟᱸ ᱟᱵᱚ ᱵᱟᱵᱚ ᱵᱟᱲᱟᱭ ᱟᱠᱟᱫ ᱱᱤᱛᱚᱝ ᱵᱷᱳᱨ, ᱵᱩᱡᱷᱟᱹᱣ ᱪᱮ? ᱟᱨ ᱱᱚᱣᱟ ᱠᱚ ᱡᱩᱫᱤ ᱪᱟᱸᱫᱚ ᱨᱮ ᱢᱤᱫ ᱫᱷᱟᱣ ᱯᱮ ᱫᱩᱲᱩᱵᱟ, ᱟᱯᱮ ᱟᱯᱮ ᱛᱮᱜᱮ ᱯᱮ ᱪᱟᱨᱪᱟᱭᱟ, ᱚᱰᱚᱠᱚᱜᱼᱟ ᱠᱟᱛᱷᱟ, ᱵᱩᱡᱷᱟᱹᱣ ᱪᱮ? ᱟᱨ ᱟᱵᱚ ᱴᱷᱤᱠ ᱛᱮᱦᱚᱸ ᱵᱚ ᱛᱟᱦᱮᱸ ᱫᱟᱲᱮᱭᱟᱜᱼᱟ᱾ ᱛᱮᱦᱮᱧ ᱟᱵᱚ ᱵᱚ ᱢᱮᱱᱮᱜᱼᱟ ᱠᱷᱨᱤᱥᱴᱤᱭᱟᱱ ᱥᱮᱫ ᱦᱚᱲ ᱪᱮᱫᱟᱜ ᱠᱚ ᱢᱮᱥᱟᱜ ᱠᱟᱱᱟ, ᱢᱟᱱᱮ ᱢᱮᱥᱟᱜ ᱠᱟᱱᱟ ᱠᱚ, ᱩᱱᱠᱩ ᱵᱚ ᱟᱹᱲᱤᱥ ᱟᱠᱚ ᱠᱟᱱᱟ, ᱪᱮᱫᱟᱜ ᱠᱚ ᱢᱮᱥᱟᱜ ᱠᱟᱱᱟ ᱵᱟᱲᱟᱭᱟᱯᱮ? ᱟᱵᱚ ᱵᱷᱤᱛᱤᱨ ᱨᱮ ᱢᱤᱫᱴᱟᱝ ᱜᱚᱲᱚ ᱜᱚᱯᱚᱲᱚ ᱵᱟᱹᱱᱩᱜᱼᱟ᱾ ᱦᱮᱸ ᱪᱮ? ᱟᱡ ᱡᱩᱫᱤ ᱱᱚᱰᱮ ᱠᱷᱚᱱ ᱟᱡ ᱚᱸᱰᱮ ᱵᱮᱴᱚᱨ ᱯᱷᱮᱥᱤᱞᱤᱴᱤ ᱧᱟᱢᱮᱜᱼᱟ, ᱪᱮᱫᱟᱜ ᱵᱟᱭ ᱪᱟᱞᱟᱜᱼᱟ? ᱚᱱᱟᱛᱮ ᱪᱟᱸᱫᱚ ᱨᱮ ᱢᱤᱫ ᱫᱷᱟᱣ ᱫᱚ ᱠᱚᱢ ᱥᱮ ᱠᱚᱢ ᱫᱩᱲᱩᱵ ᱯᱮ, ᱴᱚᱞᱟ ᱢᱟᱲᱟᱝ ᱥᱮᱫ ᱞᱟᱦᱟᱜᱼᱟ, ᱟᱨ ᱢᱟᱱᱮ ᱟᱹᱛᱩ ᱨᱮ ᱢᱤᱫᱴᱟᱝ ᱢᱟᱱᱮ ᱥᱚᱨᱮᱥ ᱦᱩᱭ ᱫᱟᱲᱮᱭᱟᱜᱼᱟ᱾ ᱟᱵᱚ ᱛᱚ ᱡᱟᱦᱟᱸ ᱧᱩ ᱵᱩᱞ ᱮᱱᱟ ᱵᱚ, ᱧᱩ ᱵᱩᱞ ᱮᱱᱟ ᱵᱚ, ᱟᱵᱚᱣᱟᱜ ᱯᱤᱲᱦᱤ ᱵᱚ ᱵᱚᱨᱵᱟᱫ ᱠᱟᱫᱟ, ᱵᱚᱨᱵᱟᱫ ᱠᱟᱫᱟ ᱵᱚ, ᱠᱚᱢ ᱥᱮ ᱠᱚᱢ ᱟᱵᱚᱨᱮᱱ ᱜᱤᱫᱟᱹᱨ ᱯᱤᱫᱟᱹᱨ ᱠᱚᱣᱟᱜ ᱟᱜᱟᱢ ᱵᱮᱥ ᱢᱟᱱᱮ ᱦᱚᱨ ᱵᱚ ᱫᱮᱠᱷᱟᱣ ᱦᱚᱴᱚ ᱟᱠᱚ ᱢᱟ᱾ ᱱᱤᱭᱟᱹ ᱠᱚ ᱢᱮᱱ ᱠᱟᱛᱮ ᱜᱮ ᱢᱟ ᱤᱧᱟᱹᱜ ᱠᱟᱛᱷᱟᱧ ᱪᱟᱵᱟᱭᱮᱫᱼᱟ᱾ ᱢᱟ ᱥᱟᱱᱟᱢ ᱠᱚ ᱡᱚᱦᱟᱨ ᱜᱮ᱾